ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱟᱸᱡᱚᱢᱮᱫ ᱛᱟᱵᱚᱱᱟᱯᱮ ᱥᱟᱱᱛᱟᱲᱤ ᱟᱠᱷᱲᱟ᱾ ᱱᱤᱛᱚᱜ ᱫᱚ ᱟᱸᱡᱚᱢ ᱛᱟᱵᱚᱱ ᱯᱮ ᱢᱮ ᱫᱤᱵᱚᱥ ᱵᱟᱵᱚᱫ ᱛᱮ ᱛᱷᱩᱛᱤ᱾ ᱛᱮᱦᱮᱧ ᱫᱚ ᱤᱝᱨᱮᱡᱤ ᱢᱮ ᱪᱟᱸᱫᱚ ᱨᱮᱭᱟᱜ ᱯᱳᱭᱞᱳ ᱢᱟᱹᱦᱤᱛ᱾ ᱫᱷᱟᱹᱨᱛᱤ ᱡᱟᱠᱟᱛ ᱢᱟᱹᱱᱢᱤ ᱠᱚ ᱛᱮᱦᱮᱧᱟᱜ ᱢᱟᱹᱦᱤᱛ ᱫᱚ ᱢᱮ ᱢᱟᱦᱟ ᱦᱤᱥᱟᱹᱵ ᱛᱮᱠᱚ ᱢᱟᱱᱟᱣᱮᱫᱼᱟ᱾ ᱛᱮᱦᱮᱧᱟᱜ ᱢᱟᱹᱦᱤᱛ ᱫᱚ ᱫᱷᱟᱹᱨᱛᱤ ᱡᱟᱠᱟᱛ ᱠᱟᱹᱢᱤ ᱡᱚᱝ ᱦᱚᱲᱟᱜ ᱡᱩᱢᱤᱫᱚᱜ ᱨᱮᱱᱟᱜ ᱟᱨ ᱟᱹᱭᱫᱟᱹᱨᱤ ᱟᱹᱫᱟᱹᱭ ᱨᱮᱱᱟᱜ ᱢᱟᱹᱦᱤᱛ ᱠᱟᱱᱟ᱾ ᱠᱷᱟᱴᱚ ᱢᱟᱪᱷᱟᱛᱮ ᱱᱤᱭᱟᱹ ᱨᱮᱱᱟᱜ ᱱᱟᱜᱟᱢ ᱫᱚ ᱱᱚᱜᱼᱚᱭ ᱱᱚᱝᱠᱟ᱾ ᱢᱟᱨᱠᱤᱱ ᱡᱩᱠᱛᱚᱨᱟᱥᱴᱨᱚ ᱫᱤᱥᱚᱢ ᱨᱮᱱᱟᱜ ᱠᱟᱹᱨᱠᱷᱟᱱᱟ ᱠᱚᱨᱮ ᱱᱤᱨᱢᱟᱭᱟ ᱠᱟᱹᱢᱤ ᱨᱮᱱᱟᱜ ᱪᱟᱯ ᱛᱮ ᱠᱟᱹᱢᱤ ᱡᱚᱝ ᱦᱚᱲ ᱠᱚ ᱠᱟᱨᱟ ᱠᱩᱨᱚᱜ ᱠᱟᱱ ᱛᱟᱦᱮᱸᱫ᱾ ᱪᱮᱫᱟᱜ ᱥᱮ ᱠᱟᱹᱢᱤ ᱨᱮᱱᱟᱜ ᱚᱠᱛᱚ ᱫᱚ ᱛᱟᱦᱮᱸ ᱠᱟᱱᱟ ᱟᱸᱜᱟ ᱛᱚᱨᱟ ᱠᱷᱚᱱ ᱧᱤᱫᱟᱹ ᱫᱷᱟᱹᱵᱤᱡ᱾ ᱢᱟᱹᱞᱤᱠ ᱠᱚᱣᱟᱜ ᱞᱚᱵᱽ ᱟᱨ ᱵᱟᱹᱲᱛᱤ ᱞᱟᱵᱷ ᱨᱮᱱᱟᱜ ᱞᱟᱞᱚᱪ ᱠᱷᱟᱹᱛᱤᱨ ᱠᱟᱹᱢᱤᱭᱟᱹ ᱠᱚᱣᱟᱜ ᱦᱟᱞᱚᱛ ᱫᱚ ᱵᱟᱹᱲᱤᱡ ᱠᱷᱚᱱ ᱵᱟᱹᱲᱤᱡ ᱩᱛᱟᱹᱨ ᱜᱚᱫ ᱞᱮᱱᱟ᱾ 1866 ᱥᱟᱞ ᱨᱮ ᱯᱷᱤᱞᱟᱰᱮᱞᱯᱷᱤᱭᱟ ᱨᱮᱱᱟᱜ ᱡᱩᱛᱟᱹ ᱵᱮᱱᱟᱣ ᱠᱟᱨᱠᱷᱟᱱᱟ ᱨᱮ 19 ᱠᱷᱚᱱ 20 ᱜᱷᱚᱱᱴᱟ ᱫᱷᱟᱹᱵᱤᱡ ᱠᱟᱹᱢᱤᱭᱟᱹ ᱠᱚᱠᱚ ᱠᱟᱹᱢᱤ ᱦᱚᱪᱚᱭᱮᱫ ᱠᱚ ᱛᱟᱦᱮᱸᱫ᱾ ᱤᱱᱟᱹ ᱦᱚᱛᱮᱡ ᱛᱮ ᱠᱟᱹᱢᱤ ᱨᱮᱭᱟᱜ ᱚᱠᱛᱚ ᱠᱚᱢ ᱠᱟᱜ ᱞᱟᱹᱜᱤᱫ ᱞᱟᱲᱟᱣᱱᱟ ᱫᱚ ᱩᱱ ᱠᱷᱚᱱ ᱜᱮ ᱮᱛᱚᱦᱚᱵ ᱞᱮᱱᱟ᱾ 1820 ᱥᱟᱞ ᱠᱷᱚᱱ 1840 ᱥᱟᱞ ᱫᱷᱟᱹᱵᱤᱡ ᱢᱤᱫ ᱞᱮᱛᱟᱲ ᱜᱮ ᱱᱤᱭᱟᱹ ᱫᱟᱹᱵᱤ ᱟᱛᱮ ᱫᱷᱚᱨᱢᱚᱜᱷᱚᱴ ᱠᱚ ᱦᱩᱭ ᱵᱟᱲᱟᱭᱮᱱᱟ᱾ ᱱᱚᱛᱮ ᱢᱟᱹᱞᱤᱠ ᱠᱚᱦᱚᱸ ᱵᱟᱝ ᱠᱚ ᱨᱮᱵᱮᱱᱚᱜ ᱠᱟᱱᱟ᱾ ᱞᱟᱲᱟᱣᱱᱟ ᱵᱟᱝ ᱠᱚᱢ ᱠᱟᱛᱮ ᱵᱤᱪᱠᱚᱢ ᱵᱟᱹᱲᱛᱤ ᱤᱫᱤᱭᱮᱱᱟ᱾ 1838 ᱥᱟᱞ ᱨᱮ ᱱᱤᱭᱩ ᱤᱭᱚᱨᱠ ᱨᱮᱱᱟᱜ ᱨᱩᱴᱤ ᱵᱮᱱᱟᱣ ᱠᱟᱨᱠᱷᱟᱱᱟ ᱨᱮ ᱠᱟᱹᱢᱤᱭᱟᱹ ᱠᱚᱣᱟᱜ ᱦᱟᱞᱚᱛ ᱫᱚ ᱠᱨᱤᱛᱚᱫᱟᱥ ᱠᱷᱚᱱᱟᱜ ᱦᱚᱸ ᱵᱟᱹᱲᱤᱡ ᱛᱟᱦᱮᱸ ᱠᱟᱱᱟ᱾ ᱠᱟᱹᱢᱤ ᱡᱚᱝ ᱦᱚᱲ ᱠᱚ ᱫᱟᱹᱵᱤ ᱠᱚ ᱨᱟᱠᱟᱵ ᱠᱮᱫᱟ 10 ᱜᱷᱚᱱᱴᱟ ᱠᱟᱹᱢᱤ ᱨᱮᱱᱟᱜ᱾ ᱦᱩᱞᱥᱟᱹ ᱥᱮᱸᱜᱮᱞ ᱫᱟᱹᱣ ᱫᱟᱹᱣ ᱡᱩᱞ ᱨᱟᱠᱟᱵ ᱮᱱ ᱠᱷᱟᱱ ᱚᱨᱡᱚ ᱧᱟᱢ ᱮᱱᱟ᱾ 10 ᱜᱷᱚᱱᱴᱟ ᱠᱟᱹᱢᱤ ᱨᱮᱱᱟᱜ ᱟᱹᱨᱤ ᱢᱟᱱᱟᱣ ᱵᱟᱛᱟᱣ ᱮᱱᱟ᱾ ᱤᱱᱟᱹ ᱛᱟᱭᱱᱚᱢ 8 ᱜᱷᱚᱱᱴᱟ ᱠᱟᱹᱢᱤ ᱨᱮᱱᱟᱜ ᱟᱹᱨᱤ ᱵᱟᱛᱟᱣ ᱚᱪᱚ ᱠᱚ ᱨᱮᱱᱟᱜ ᱞᱟᱲᱟᱣᱱᱟ ᱮᱦᱚᱵ ᱮᱱᱟ᱾ 1866 ᱥᱟᱞ ᱨᱮ ᱢᱟᱨᱠᱤᱱ ᱡᱩᱠᱛᱚᱨᱟᱥᱴᱨᱚ ᱨᱮᱱᱟᱜ ᱵᱟᱞᱴᱤᱢᱳᱨ ᱨᱮ 60 ᱜᱚᱴᱟᱝ ᱤᱭᱩᱱᱤᱭᱚᱱ ᱡᱩᱢᱤᱫ ᱠᱟᱛᱮ ᱛᱮᱭᱟᱨ ᱮᱱᱟ ᱱᱮᱥᱱᱟᱞ ᱞᱮᱵᱟᱨ ᱤᱭᱩᱱᱤᱭᱚᱱ᱾ ᱱᱤᱭᱟᱹ ᱤᱭᱩᱱᱤᱭᱚᱱ ᱯᱟᱦᱴᱟ ᱠᱷᱚᱱ ᱡᱩᱢᱤᱫ ᱞᱟᱹᱲᱦᱟᱹᱭ ᱠᱷᱟᱹᱛᱤᱨ ᱢᱟᱨᱠᱤᱱ ᱡᱩᱠᱛᱚᱨᱟᱥᱴᱨᱚ ᱨᱮᱱᱟᱜ ᱢᱤᱫ ᱵᱟᱨ ᱯᱚᱱᱚᱛ ᱥᱚᱨᱠᱟᱨ ᱠᱚᱫᱚ 8 ᱜᱷᱚᱱᱴᱟ ᱠᱟᱹᱢᱤ ᱨᱮᱱᱟᱜ ᱫᱟᱹᱵᱤ ᱠᱚ ᱢᱟᱱᱟᱣ ᱞᱮᱫᱟ᱾ 1868 ᱥᱟᱞ ᱨᱮ ᱢᱟᱨᱠᱤᱱ ᱡᱩᱠᱛᱚᱨᱟᱥᱴᱨᱚ ᱦᱚᱸ ᱱᱚᱣᱟ ᱫᱟᱹᱵᱤ ᱢᱟᱱᱟᱣ ᱠᱟᱛᱮ ᱟᱭᱤᱱ ᱮ ᱯᱟᱥ ᱠᱮᱫᱟ᱾ ᱢᱮᱱᱠᱷᱟᱱ ᱠᱟᱨᱠᱷᱟᱱᱟ ᱨᱮᱱ ᱢᱟᱹᱞᱤᱠ ᱠᱚ ᱱᱚᱣᱟ ᱟᱹᱨᱤ ᱵᱟᱠᱚ ᱵᱟᱛᱟᱣ ᱞᱮᱫᱟ᱾ ᱤᱱᱟᱹᱛᱮ ᱞᱟᱲᱟᱣᱱᱟ ᱫᱚ ᱟᱨᱦᱚᱸ ᱡᱳᱨᱫᱟᱨ ᱮᱱᱟ᱾ 1884 ᱥᱟᱞ ᱨᱮᱱᱟᱜ 1 ᱢᱮ ᱦᱤᱞᱳᱜ ᱤᱨᱟ ᱥᱴᱩᱣᱟᱨᱰ ᱟᱜ ᱟᱹᱭᱩᱨ ᱛᱮ ᱞᱟᱲᱟᱣᱱᱟ ᱫᱚ ᱠᱟᱡᱟᱠ ᱛᱮ ᱪᱟᱹᱞᱩᱭᱮᱱᱟ᱾ Federation Knight of Labor, Socialist Labor Party ᱞᱮᱠᱟᱱ ᱤᱭᱩᱱᱤᱭᱚᱱ ᱠᱚᱦᱚᱸ ᱱᱚᱣᱟ ᱞᱟᱲᱟᱣᱱᱟ ᱠᱚ ᱵᱟᱛᱟᱣ ᱠᱮᱫᱼᱟ᱾ ᱥᱮᱴᱮᱨᱮᱱᱟ 1886 ᱥᱟᱞ ᱨᱮᱱᱟᱜ 1 ᱢᱮ᱾ ᱠᱟᱹᱢᱤᱭᱟᱹ ᱠᱚᱣᱟᱜ ᱞᱟᱲᱟᱣᱱᱟ ᱞᱟᱹᱜᱤᱫ ᱥᱮᱛᱟᱜ ᱠᱷᱚᱱ ᱜᱮ ᱠᱟᱹᱢᱤ ᱡᱚᱝ ᱦᱚᱲ ᱠᱚ ᱡᱮ ᱡᱟᱨ ᱠᱟᱨᱠᱷᱟᱱᱟ ᱠᱷᱚᱱ ᱚᱰᱚᱠ ᱦᱮᱡ ᱠᱟᱛᱮ ᱫᱷᱚᱨᱢᱚᱜᱷᱚᱴ ᱨᱮᱠᱚ ᱥᱮᱞᱮᱫ ᱮᱱᱟ᱾ ᱫᱟᱹᱵᱤ ᱫᱚ ᱛᱟᱠᱚ 8 ᱜᱷᱚᱱᱴᱟ ᱠᱟᱹᱢᱤ ᱨᱮᱱᱟᱜ ᱟᱹᱨᱤ ᱪᱟᱹᱞᱩᱜ ᱢᱟ᱾ ᱦᱮ ᱢᱟᱨᱠᱮᱴ ᱨᱮᱱᱟᱜ ᱰᱟᱹᱦᱤ ᱨᱮ ᱠᱟᱹᱢᱤᱭᱟᱹ ᱠᱚ ᱡᱟᱨᱣᱟ ᱠᱟᱛᱮ ᱠᱚ ᱵᱤᱫᱩᱱ ᱮᱫᱟ᱾ ᱢᱟᱹᱞᱤᱠ ᱠᱚᱣᱟᱜ ᱤᱥᱟᱹᱨᱟᱛᱮ ᱥᱚᱨᱠᱟᱨᱤ ᱯᱷᱟᱹᱫ ᱠᱚ ᱩᱛᱟᱹᱦᱩᱞᱤ ᱜᱩᱞᱤ ᱠᱚ ᱪᱟᱞᱟᱣ ᱠᱮᱫᱼᱟ᱾ ᱢᱤᱫᱩᱱ ᱨᱮᱱ ᱦᱚᱲ ᱠᱚ ᱪᱷᱤᱢ ᱪᱷᱟᱹᱛᱩᱨ ᱮᱱᱟ᱾ ᱛᱩᱨᱩᱭ ᱡᱚᱱᱟ ᱜᱷᱟᱭᱮᱞ ᱠᱟᱛᱮ ᱠᱚ ᱜᱩᱨ ᱮᱱᱟ᱾ ᱜᱷᱟᱭᱮᱞ ᱮᱱᱟ ᱠᱚ ᱟᱭᱢᱟ ᱠᱟᱹᱢᱤᱭᱟᱹ ᱠᱚ᱾ ᱢᱟᱭᱟᱢ ᱛᱮᱠᱚ ᱡᱷᱤᱨᱚ ᱡᱷᱚᱨᱚᱭᱮᱱᱟ᱾ ᱯᱩᱸᱰ ᱨᱚᱝᱟᱜ ᱪᱤᱨ ᱜᱮ ᱢᱟᱭᱟᱢ ᱛᱮ ᱜᱟᱵᱟᱣ ᱮᱱᱟ᱾ ᱢᱟᱭᱟᱢ ᱛᱮ ᱜᱟᱵᱟᱣ ᱚᱱᱟ ᱟᱨᱟᱜ ᱪᱤᱨ ᱟᱛᱮ ᱜᱮ ᱥᱤᱠᱟᱜᱳ ᱱᱟᱜᱟᱨ ᱨᱮ ᱢᱤᱪᱷᱤᱞ ᱨᱮᱱᱟᱜ ᱵᱷᱟᱱᱴᱳ ᱮᱛᱚᱦᱚᱵ ᱮᱱᱟ᱾ ᱯᱩᱞᱤᱥ ᱵᱟᱪᱷᱟᱣ ᱠᱟᱛᱮ ᱠᱟᱹᱢᱤᱭᱟᱹ ᱱᱮᱛᱟ ᱠᱚᱠᱚ ᱥᱟᱵ ᱠᱮᱫ ᱠᱚᱣᱟ᱾ ᱮᱲᱮ ᱢᱟᱢᱞᱟ ᱨᱮ ᱯᱩᱱ ᱡᱚᱱᱟ ᱱᱮᱛᱟ ᱠᱚᱣᱟᱜ ᱯᱟᱹᱥᱤ ᱨᱮᱱᱟᱜ ᱦᱩᱠᱩᱢ ᱦᱩᱭ ᱮᱱᱟ᱾ ᱱᱩᱠᱩ ᱫᱚᱠᱚ ᱦᱩᱭᱩᱜ ᱠᱟᱱᱟ ᱯᱟᱨᱥᱚᱱᱥ, ᱥᱯᱟᱭᱤᱥ, ᱯᱷᱤᱥᱟᱨ ᱟᱨ ᱮᱝᱜᱮᱞ᱾ 1889 ᱥᱟᱞ ᱨᱮᱱᱟᱜ 13 ᱡᱩᱞᱟᱭ ᱟᱭᱢᱟ ᱫᱤᱥᱚᱢ ᱨᱮᱱ ᱠᱟᱹᱢᱤᱭᱟᱹ ᱱᱮᱛᱟ ᱠᱚ ᱯᱷᱨᱟᱱᱥ ᱨᱮᱱᱟᱜ ᱢᱤᱫ ᱢᱤᱫᱩᱱ ᱨᱮ ᱜᱚᱴᱟ ᱞᱮᱫᱟ ᱠᱚ 1890 ᱥᱟᱹᱦᱤᱛ ᱠᱷᱚᱱ ᱡᱟᱣ ᱥᱮᱨᱢᱟ ᱜᱮ 1 ᱢᱮ ᱫᱚ ᱠᱟᱹᱢᱤᱭᱟᱹ ᱠᱚ ᱞᱟᱹᱜᱤᱫ 8 ᱜᱷᱚᱱᱴᱟ ᱠᱟᱹᱢᱤ ᱨᱮᱱᱟᱜ ᱟᱹᱨᱤ ᱫᱷᱟᱹᱨᱛᱤ ᱡᱟᱠᱟᱛ ᱨᱮ ᱪᱟᱹᱞᱩᱜ ᱢᱟ᱾ ᱟᱨ ᱪᱟᱹᱞᱩ ᱦᱚᱸ ᱪᱟᱹᱞᱩᱭᱮᱱᱟ᱾ ᱢᱟᱨᱠᱤᱱ ᱡᱩᱠᱛᱚᱨᱟᱥᱴᱨᱚ ᱱᱚᱣᱟ ᱟᱹᱨᱤ ᱪᱟᱹᱞᱩ ᱠᱮᱫᱟ᱾ ᱤᱱᱟᱹ ᱛᱟᱭᱱᱚᱢ ᱫᱷᱟᱹᱨᱛᱤ ᱡᱟᱠᱟᱛ ᱨᱮ ᱥᱚᱨᱠᱟᱨᱤ ᱵᱷᱟᱵᱽᱛᱮ 8 ᱜᱷᱚᱱᱴᱟ ᱠᱟᱹᱢᱤ ᱨᱮᱱᱟᱜ ᱟᱹᱨᱤ ᱛᱮᱭᱟᱨ ᱮᱱᱟ᱾ ᱱᱤᱭᱟᱹ ᱫᱟᱹᱵᱤ ᱟᱹᱫᱟᱹᱭ ᱨᱮᱱᱟᱜ ᱱᱟᱜᱟᱢ ᱨᱮ 1 ᱢᱮ ᱱᱤᱭᱟᱹ ᱛᱟᱹᱨᱤᱠᱷ ᱫᱚ ᱢᱤᱫ ᱢᱟᱭᱟᱝ ᱛᱮ ᱞᱚᱦᱚᱫ ᱟᱠᱟᱱ ᱫᱤᱱ᱾ ᱤᱱᱟᱹᱛᱮ ᱢᱮ ᱪᱟᱸᱫᱚ ᱨᱮᱱᱟᱜ ᱯᱩᱭᱞᱩ ᱢᱟᱹᱦᱤᱛ ᱫᱚ ᱫᱷᱟᱹᱨᱛᱤ ᱡᱟᱠᱟᱛ ᱠᱷᱟᱹᱴᱟᱹᱞᱤ ᱦᱚᱲᱟᱜ ᱥᱮ ᱦᱚᱲᱢᱚ ᱫᱟᱲᱮ ᱛᱮᱠᱚ ᱠᱷᱟᱴᱟᱣ ᱡᱚᱝ ᱠᱟᱱ ᱱᱚᱝᱠᱟᱱ ᱥᱨᱚᱢᱤᱠ ᱥᱨᱮᱱᱤ ᱠᱚᱣᱟᱜ ᱡᱩᱢᱤᱫ ᱢᱟᱦᱟ ᱦᱤᱥᱟᱹᱵ ᱛᱮ ᱢᱟᱱᱟᱣ ᱜᱩᱱᱟᱹᱜ ᱠᱟᱱᱟ᱾ ᱱᱤᱭᱟᱹ ᱜᱮ ᱛᱮᱦᱮᱧᱟᱜ ᱱᱚᱣᱟ ᱢᱮ ᱢᱟᱦᱟ ᱨᱮᱱᱟᱜ ᱛᱮᱛᱮᱫ ᱫᱚ᱾ ᱢᱮ ᱫᱤᱵᱚᱥ ᱵᱟᱵᱚᱛ ᱛᱮ ᱛᱷᱩᱛᱤ ᱯᱮ ᱟᱸᱡᱚᱢ ᱠᱮᱫᱟ᱾ ᱛᱷᱩᱛᱤ ᱠᱮᱫᱟᱭ ᱥᱩᱛᱞᱟᱞ ᱥᱚᱨᱮᱱ᱾ ᱱᱤᱛᱚᱜ ᱫᱚ ᱠᱷᱚᱵᱚᱨ᱾ ᱟᱠᱟᱥᱵᱟᱱᱤ, ᱠᱳᱞᱠᱟᱛᱟ᱾ ᱠᱷᱚᱵᱚᱨ ᱯᱟᱲᱦᱟᱣᱮᱫ ᱟᱹᱧ ᱡᱤᱛᱮᱱᱫᱨᱚᱱᱟᱛᱷ ᱴᱩᱰᱩ᱾ ᱵᱷᱳᱴ ᱞᱮᱠᱷᱟ ᱨᱮᱭᱟᱜ ᱥᱚᱡᱽ ᱥᱟᱯᱲᱟᱣ ᱥᱚᱨᱮᱡᱚᱢᱤᱱ ᱧᱮᱞ ᱫᱤᱥᱟᱹ ᱯᱚᱱᱚᱛ ᱥᱤᱨᱟᱹ ᱵᱟᱪᱷᱚᱱ ᱚᱯᱷᱤᱥᱟᱨ ᱢᱟᱱᱚᱛᱟᱱ ᱢᱚᱱᱳᱡᱽ ᱠᱩᱢᱟᱨ ᱟᱜᱚᱨᱣᱟᱞ ᱛᱮᱦᱮᱧ ᱠᱷᱚᱱ ᱟᱭᱢᱟ ᱡᱮᱞᱟ ᱥᱟᱸᱜᱷᱟᱨ ᱮ ᱮᱦᱚᱵ ᱟᱠᱟᱫᱟ᱾ ᱵᱟᱪᱷᱚᱱ ᱠᱚᱢᱤᱥᱚᱱᱟᱜ ᱦᱩᱠᱩᱢ ᱞᱮᱠᱟᱛᱮ ᱵᱷᱳᱴ ᱞᱮᱠᱷᱟ ᱠᱮᱱᱫᱨᱚ ᱠᱚ ᱨᱮᱭᱟᱜ ᱯᱚᱨᱤᱠᱟᱴᱷᱟᱢ, ᱫᱩᱜ ᱫᱟᱨᱟᱢ ᱵᱮᱵᱚᱥᱛᱟ, ᱥᱴᱨᱚᱝ ᱨᱩᱢ ᱟᱰᱮᱯᱟᱥᱮ ᱱᱚᱡᱚᱨᱫᱟᱨᱤ ᱥᱟᱶᱛᱮ ᱵᱷᱳᱴ ᱞᱮᱠᱷᱟ ᱦᱤᱞᱚᱜ ᱯᱨᱚᱴᱳᱠᱚᱞ ᱥᱮ ᱱᱤᱭᱟᱢ ᱵᱤᱫᱷᱤ ᱴᱷᱤᱠ ᱴᱷᱟᱠ ᱢᱟᱱᱟᱣ ᱵᱟᱛᱟᱣᱜ ᱠᱟᱱᱟ ᱥᱮ ᱵᱟᱝ, ᱚᱱᱟ ᱠᱚ ᱛᱟᱱᱟᱪ ᱛᱚᱞᱟᱥ ᱠᱟᱛᱮ ᱧᱮᱞ ᱫᱤᱥᱟᱹ ᱜᱮ ᱱᱚᱣᱟ ᱥᱟᱸᱜᱷᱟᱨ ᱨᱮᱭᱟᱜ ᱢᱩᱲ ᱡᱚᱥ ᱫᱚ ᱠᱟᱱᱟ ᱢᱮᱱᱛᱮ ᱢᱟᱱᱚᱛᱟᱱ ᱟᱜᱚᱨᱣᱟᱞ ᱮ ᱢᱮᱱ ᱟᱠᱟᱫᱼᱟ᱾ ᱱᱚᱛᱮ ᱯᱚᱱᱚᱛ ᱨᱮᱭᱟᱜ 294 ᱜᱚᱴᱟᱝ ᱵᱤᱫᱷᱟᱱ ᱥᱚᱵᱷᱟ ᱴᱷᱟᱶ ᱨᱮᱱᱟᱜ 77 ᱜᱚᱴᱟᱝ ᱵᱷᱳᱴ ᱞᱮᱠᱷᱟ ᱠᱮᱱᱫᱨᱚ ᱨᱮᱭᱟᱜ ᱥᱴᱨᱚᱝ ᱨᱩᱢ ᱠᱚ ᱨᱮᱱᱟᱜ ᱫᱩᱜ ᱫᱟᱨᱟᱢ ᱫᱤᱥᱟᱹ 1850 ᱡᱚᱱᱟ ᱠᱮᱱᱫᱨᱤᱭᱚ ᱯᱷᱟᱹᱫ ᱨᱮᱱ ᱡᱩᱣᱟᱹᱱ ᱛᱟᱬᱟ ᱟᱠᱟᱫ ᱠᱚᱣᱟ᱾ ᱱᱚᱣᱟ ᱵᱮᱜᱚᱨ ᱵᱷᱳᱴ ᱞᱮᱠᱷᱟ ᱠᱮᱱᱫᱨᱚ ᱨᱮ CCTV ᱥᱟᱶ ᱯᱮ ᱛᱤᱭᱟᱹᱨᱤ ᱫᱩᱜ ᱫᱟᱨᱟᱢ ᱵᱮᱵᱚᱥᱛᱟ ᱦᱚᱸ ᱛᱟᱦᱮᱱ ᱠᱟᱱᱟ᱾ ᱥᱴᱨᱚᱝ ᱨᱩᱢ ᱵᱟᱵᱚᱛ ᱛᱮ ᱡᱩᱫᱟᱹ ᱡᱩᱫᱟᱹ ᱞᱟᱹᱞᱤᱥ ᱱᱤᱭᱟᱹ ᱛᱨᱤᱱᱚᱢᱩᱞ ᱠᱚᱝᱜᱨᱮᱥ ᱱᱮᱛᱨᱤ ᱟᱨ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱦᱚᱞᱟ ᱧᱤᱫᱟᱹ ᱠᱳᱞᱠᱟᱛᱟ ᱨᱮ ᱦᱮᱱᱟᱜ ᱥᱟᱠᱷᱟᱣᱟᱛ ᱢᱮᱢᱳᱨᱤᱭᱟᱞ ᱥᱠᱩᱞ ᱨᱮᱭᱟᱜ ᱥᱴᱨᱚᱝ ᱨᱩᱢ ᱛᱮ ᱥᱮᱱ ᱞᱮᱱᱟ᱾ ᱵᱷᱳᱴ ᱡᱚᱱᱛᱨᱚ ᱢᱮᱱᱫᱚ EVM ᱨᱮ ᱠᱟᱨᱪᱩᱯᱤ ᱫᱤᱥᱟᱹ ᱜᱮ ᱵᱷᱳᱴ ᱟᱛᱟᱝ 4 ᱢᱟᱦᱟ ᱛᱟᱭᱚᱢ ᱵᱷᱳᱴ ᱞᱮᱠᱷᱟ ᱵᱮᱵᱚᱥᱛᱷᱟ ᱟᱠᱟᱱᱟ ᱢᱮᱱᱛᱮ ᱦᱚᱸ ᱩᱱᱤ ᱞᱟᱹᱞᱤᱥ ᱟᱠᱟᱫᱼᱟ᱾ EVM ᱨᱮ ᱠᱟᱨᱪᱩᱯᱤ ᱨᱮᱭᱟᱜ ᱡᱟᱦᱟᱸ ᱞᱮᱠᱟᱱ ᱠᱩᱨᱩᱢᱩᱴᱩ ᱦᱩᱭ ᱞᱮᱱᱠᱷᱟᱱ ᱟᱠᱚ ᱫᱚ ᱡᱷᱚᱛᱚᱢ ᱞᱮᱠᱟ ᱛᱮᱜᱮ ᱚᱱᱟ ᱠᱚ ᱡᱟᱸᱜᱮ ᱫᱟᱨᱟᱢᱟ ᱢᱮᱱᱛᱮ ᱦᱚᱸ ᱩᱱᱤ ᱫᱨᱤᱲᱦᱟᱹᱣ ᱥᱟᱞᱟᱜ ᱮ ᱢᱮᱱ ᱟᱠᱟᱫᱼᱟ᱾ ᱠᱮᱱᱫᱨᱤᱭᱚ ᱥᱚᱨᱠᱟᱨᱤ ᱠᱟᱹᱢᱤᱭᱟᱹ ᱠᱚᱜᱮ ᱵᱷᱳᱴ ᱞᱮᱠᱷᱟ ᱠᱮᱱᱫᱨᱚ ᱨᱮ ᱥᱩᱯᱟᱨᱵᱷᱟᱭᱡᱟᱨ ᱞᱮᱠᱟᱛᱮ ᱵᱟᱦᱟᱞᱤᱭᱮᱫ ᱠᱚᱣᱟ᱾ ᱱᱚᱣᱟ ᱞᱟᱹᱞᱤᱥ ᱠᱟᱛᱮ ᱛᱨᱤᱱᱚᱢᱩᱞ ᱠᱚᱝᱜᱨᱮᱥ ᱦᱚᱛᱮᱛᱮ ᱫᱟᱭᱮᱨ ᱞᱮᱱ ᱢᱤᱫᱴᱟᱝ ᱱᱮᱦᱚᱨ ᱫᱚ ᱠᱳᱞᱠᱟᱛᱟ ᱦᱟᱭᱠᱳᱨᱴ ᱮ ᱠᱷᱟᱨᱤᱡ ᱠᱟᱜᱼᱟ᱾ ᱵᱷᱳᱴ ᱞᱮᱠᱷᱟ ᱠᱮᱱᱫᱨᱚ ᱨᱮ ᱚᱠᱚᱭ ᱠᱚ ᱥᱩᱯᱟᱨᱵᱷᱟᱭᱡᱟᱨ ᱞᱮᱠᱟᱛᱮ ᱵᱟᱦᱟᱞᱤ ᱠᱚᱣᱟ, ᱚᱱᱟ ᱤᱫᱤ ᱠᱟᱛᱮ ᱵᱟᱪᱷᱚᱱ ᱠᱚᱢᱤᱥᱚᱱᱟᱜ ᱥᱟᱭᱵᱚᱥᱛᱚ ᱨᱮ ᱦᱟᱭᱠᱳᱨᱴ ᱫᱚ ᱦᱟᱛ ᱵᱟᱝ ᱮ ᱜᱷᱟᱞᱟᱣᱟ ᱢᱮᱱᱛᱮ ᱢᱮᱱ ᱟᱠᱟᱫᱼᱟ᱾ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩ ᱛᱮᱦᱮᱧ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱱᱟᱢ ᱵᱟᱹᱪᱷᱨᱤ ᱞᱟᱥᱟᱲᱦᱮᱫ ᱛᱮ ᱩᱱᱤ ᱥᱟᱨᱦᱟᱣ ᱟᱠᱟᱫᱮᱭᱟ᱾ ᱢᱟᱱᱚᱛᱤᱭᱟᱹ ᱢᱩᱨᱢᱩ ᱥᱳᱥᱟᱞ ᱢᱤᱰᱤᱭᱟ ᱨᱮᱭᱟᱜ ᱢᱤᱫ ᱵᱟᱨᱛᱮ ᱨᱮ ᱢᱮᱱ ᱟᱠᱟᱫᱼᱟ, ᱯᱚᱱᱰᱤᱛ ᱨᱚᱜᱷᱩᱱᱟᱛᱷ ᱢᱩᱨᱢᱩᱣᱟᱜ ᱩᱭᱦᱟᱹᱨ ᱵᱷᱟᱵᱽᱱᱟ ᱥᱟᱶᱛᱮ ᱠᱟᱢ ᱠᱟᱡᱽ ᱜᱮ ᱥᱟᱱᱛᱟᱲᱤ ᱯᱟᱹᱨᱥᱤ ᱫᱚ ᱢᱤᱫᱴᱟᱝ ᱱᱟᱣᱟ ᱩᱯᱨᱩᱢ ᱮ ᱧᱟᱢ ᱟᱠᱟᱫᱼᱟ᱾ ᱢᱟᱱᱚᱛᱤᱭᱟᱹ ᱢᱩᱨᱢᱩ ᱫᱚ ᱫᱤᱥᱚᱢ ᱨᱮᱱ ᱱᱟᱜᱟᱨᱤᱭᱟᱹ ᱠᱚ ᱩᱱᱤᱭᱟᱜ ᱩᱫᱩᱜ ᱦᱚᱨ ᱰᱟᱦᱟᱨ ᱯᱟᱸᱡᱟ ᱥᱟᱱᱟᱢᱮ ᱫᱩ ᱫᱮᱞᱟ ᱟᱫ ᱠᱚᱣᱟ᱾ ᱫᱤᱥᱚᱢ ᱡᱟᱠᱟᱛ ᱨᱮ ᱛᱮᱦᱮᱧ ᱱᱟᱱᱟ ᱦᱩᱱᱟᱹᱨ ᱥᱟᱯᱲᱟᱣ ᱟᱠᱷᱲᱟ ᱛᱟᱞᱟᱛᱮ ᱵᱩᱫᱽᱫᱷᱚ ᱠᱩᱱᱟᱹᱢᱤ ᱢᱟᱱᱟᱜ ᱠᱟᱱᱟ᱾ ᱱᱚᱣᱟ ᱢᱟᱦᱟ ᱨᱮᱜᱮ ᱜᱳᱛᱚᱢ ᱵᱩᱫᱽᱫᱷᱚᱭ ᱡᱟᱱᱟᱢ ᱞᱮᱱᱟ᱾ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩ, ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ, ᱥᱚᱨᱟᱥᱴᱨᱚ ᱢᱚᱱᱛᱨᱤ ᱢᱟᱱᱚᱛᱟᱱ ᱚᱢᱤᱛ ᱥᱟᱦᱚ, ᱞᱳᱠᱥᱚᱵᱷᱟ ᱨᱮᱱ ᱜᱟᱞᱚᱪᱤᱭᱟᱹ ᱳᱢ ᱵᱤᱨᱞᱟ ᱵᱩᱫᱽᱫᱷᱚ ᱠᱩᱱᱟᱹᱢᱤ ᱞᱟᱥᱟᱲᱦᱮᱫ ᱛᱮ ᱫᱤᱥᱩᱣᱟᱹ ᱠᱚ ᱛᱷᱩᱢ ᱟᱥᱤᱥ ᱪᱟᱞ ᱟᱫ ᱠᱚᱣᱟ᱾ ᱚᱱᱛᱮ ᱯᱩᱨᱩᱞᱤᱭᱟᱹ ᱡᱮᱞᱟ ᱨᱮ ᱦᱮᱱᱟᱜ ᱟᱡᱚᱫᱤᱭᱟᱹ ᱵᱩᱨᱩ ᱨᱮᱦᱚᱸ ᱡᱟᱣ ᱥᱮᱨᱢᱟ ᱞᱮᱠᱟᱜᱮ ᱱᱮᱥ ᱦᱚᱸ ᱥᱮᱸᱫᱽᱨᱟ ᱦᱩᱭᱩᱜᱚᱜ ᱠᱟᱱᱟ᱾ ᱯᱩᱨᱩᱞᱤᱭᱟᱹ ᱡᱮᱞᱟ ᱵᱮᱜᱚᱨ ᱯᱩᱲᱥᱤ ᱯᱚᱱᱚᱛ ᱡᱷᱟᱲᱠᱷᱚᱸᱰ, ᱵᱤᱦᱟᱨ ᱟᱨ ᱩᱲᱤᱥᱥᱟ ᱯᱚᱱᱚᱛ ᱨᱮᱭᱟᱜ ᱡᱩᱫᱟᱹ ᱡᱩᱫᱟᱹ ᱠᱚᱸᱰ ᱠᱷᱚᱱ ᱥᱤᱠᱟᱹᱨᱤᱭᱟᱹ ᱠᱚᱦᱚᱸ ᱥᱮᱸᱫᱽᱨᱟ ᱨᱮᱠᱚ ᱥᱮᱞᱮᱫ ᱟᱠᱟᱱᱟ᱾ ᱱᱟᱯᱟᱭ ᱦᱚᱭ ᱦᱤᱸᱥᱤᱫ ᱟᱨ ᱫᱟᱜ ᱢᱮᱥᱟ ᱦᱚᱭ ᱟᱹᱰᱤ ᱵᱟᱹᱲᱛᱤ ᱦᱟᱣᱟ ᱨᱮ ᱢᱮᱥᱟ ᱟᱠᱟᱱ ᱫᱟᱨᱟᱭ ᱛᱮ ᱯᱚᱱᱚᱛ ᱨᱮᱭᱟᱜ ᱵᱟᱹᱲᱛᱤ ᱡᱮᱞᱟ ᱠᱚᱨᱮ ᱛᱮᱦᱮᱧ ᱦᱚᱸ ᱫᱟᱜ ᱡᱟᱹᱲᱤ ᱨᱮᱱᱟᱜ ᱟᱸᱥ ᱦᱮᱱᱟᱜᱼᱟ᱾ ᱯᱚᱱᱚᱛ ᱨᱮᱭᱟᱜ ᱫᱚᱠᱷᱤᱱ ᱱᱟᱠᱷᱟ ᱨᱮ ᱦᱮᱱᱟᱜ ᱥᱟᱹᱢᱩᱫ ᱡᱟᱯᱟᱜ ᱡᱮᱞᱟ ᱠᱚᱨᱮ ᱦᱟᱫᱟᱨ ᱦᱚᱭ ᱟᱨ ᱦᱩᱰᱩᱨ ᱵᱤᱡᱽᱞᱤ ᱥᱟᱶᱛᱮ ᱡᱷᱚᱢᱚᱨ ᱡᱟᱹᱲᱤ ᱨᱮᱱᱟᱜ ᱟᱜᱟᱢ ᱟᱵᱷᱟᱥ ᱦᱚᱸ ᱦᱮᱱᱟᱜᱼᱟ᱾ ᱚᱱᱛᱮ ᱩᱛᱛᱚᱨ ᱱᱟᱠᱷᱟ ᱨᱮ ᱦᱮᱱᱟᱜ ᱡᱚᱞᱯᱟᱭᱜᱩᱲᱤ, ᱠᱳᱪᱵᱤᱦᱟᱨ ᱟᱨ ᱟᱞᱤᱯᱩᱨ ᱫᱩᱣᱟᱨ ᱡᱮᱞᱟ ᱨᱮ ᱡᱷᱚᱢᱚᱨ ᱡᱟᱹᱲᱤ ᱥᱟᱶᱛᱮ ᱫᱟᱨᱡᱤᱞᱤᱝ, ᱠᱟᱞᱤᱢᱯᱚᱝ, ᱩᱛᱛᱚᱨ ᱟᱨ ᱫᱚᱠᱷᱤᱱ ᱫᱤᱱᱟᱡᱽᱯᱩᱨ ᱟᱨ ᱢᱟᱞᱫᱟ ᱡᱮᱞᱟ ᱨᱮ ᱡᱷᱚᱢᱚᱨ ᱡᱟᱹᱲᱤ ᱨᱮᱱᱟᱜ ᱠᱚᱢᱚᱞᱟ ᱥᱚᱱᱛᱚᱨ ᱵᱟᱨᱛᱮ ᱡᱟᱹᱨᱤ ᱟᱠᱟᱱᱟ᱾ ᱱᱚᱛᱮ ᱯᱚᱱᱚᱛ ᱨᱮᱭᱟᱜ ᱡᱩᱫᱟᱹ ᱡᱩᱫᱟᱹ ᱡᱮᱞᱟ ᱨᱮ ᱦᱚᱞᱟ ᱟᱨ ᱢᱟᱦᱫᱮᱨᱟᱜ ᱦᱟᱫᱟᱨ ᱦᱚᱭ ᱟᱨ ᱡᱷᱚᱢᱚᱨ ᱡᱟᱹᱲᱤ ᱫᱟᱨᱟᱭ ᱛᱮ ᱮᱞᱟᱝ ᱡᱚᱠᱷᱟ ᱫᱚ ᱟᱹᱰᱤ ᱛᱮᱫ ᱠᱚᱢ ᱟᱠᱟᱱᱟ᱾ IPL cricket ᱨᱮ ᱛᱮᱦᱮᱧ ᱨᱟᱡᱚᱥᱛᱷᱟᱱ ᱨᱚᱭᱟᱞᱥ ᱟᱨ ᱫᱤᱞᱞᱤ ᱠᱮᱯᱤᱴᱟᱞᱥ ᱠᱤᱱ ᱥᱟᱢᱟᱝ ᱫᱟᱯᱨᱟᱢᱚᱜᱼᱟ᱾ ᱡᱚᱭᱯᱩᱨ ᱨᱮ ᱦᱮᱱᱟᱜ ᱥᱟᱣᱟᱭ ᱢᱟᱱᱥᱤᱝ ᱥᱴᱮᱰᱤᱭᱟᱢ ᱨᱮ ᱠᱷᱮᱞᱚᱸᱰ ᱫᱚ ᱱᱤᱛ ᱥᱤᱸᱜᱟᱹᱲ 7 ᱴᱟᱲᱟᱝ 30 ᱴᱤᱲᱤᱡ ᱨᱮ ᱮᱦᱚᱵᱚᱜᱼᱟ᱾ ᱚᱱᱛᱮ ᱟᱦᱢᱮᱫᱟᱵᱟᱫᱽ ᱨᱮ ᱦᱮᱱᱟᱜ ᱱᱚᱨᱮᱱᱫᱨᱚ ᱢᱳᱫᱤ ᱥᱴᱮᱰᱤᱭᱟᱢ ᱨᱮ ᱦᱚᱞᱟ ᱧᱤᱫᱟᱹ IPL cricket ᱨᱮ ᱜᱩᱡᱽᱨᱟᱴ ᱴᱟᱭᱴᱟᱱᱥ ᱫᱚ 4 ᱣᱤᱠᱮᱴ ᱛᱮ ᱨᱚᱭᱟᱞ ᱪᱮᱞᱮᱧᱡᱟᱨᱥ ᱵᱮᱝᱜᱟᱞᱩᱨᱩᱭ ᱯᱟᱹᱰᱩ ᱟᱠᱟᱫᱮᱭᱟ᱾ ᱛᱮᱦᱮᱧ ᱫᱚ ᱱᱟᱜᱟᱢᱟᱱᱟᱜ ᱢᱮ ᱫᱤᱵᱚᱥ᱾ ᱱᱟᱱᱟ ᱦᱩᱱᱟᱹᱨ ᱥᱟᱯᱲᱟᱣ ᱟᱠᱷᱲᱟ ᱟᱨ ᱠᱟᱹᱢᱤ ᱦᱚᱨᱟ ᱛᱟᱞᱟᱛᱮ ᱫᱤᱥᱚᱢ ᱡᱟᱠᱟᱛ ᱨᱮ ᱠᱷᱟᱹᱴᱟᱹᱞᱤ ᱠᱚ ᱢᱟᱹᱱ ᱢᱟᱱᱚᱛ ᱥᱚᱫᱚᱨ ᱫᱤᱥᱟᱹ ᱜᱮ ᱱᱚᱣᱟ ᱢᱟᱦᱟ ᱫᱚ ᱢᱟᱱᱟᱣᱼᱟ᱾ ᱛᱮᱦᱮᱧᱟᱜ ᱱᱚᱣᱟ ᱢᱟᱦᱟ ᱫᱚ ᱫᱮᱥ ᱫᱤᱥᱚᱢ ᱠᱷᱟᱹᱴᱟᱹᱞᱤ ᱢᱟᱦᱟ ᱞᱮᱠᱟ ᱛᱮᱦᱚᱸ ᱢᱟᱱᱟᱣ ᱦᱤᱡᱩᱜ ᱠᱟᱱᱟ᱾ ᱱᱮᱥᱚᱜᱟᱜ ᱢᱟᱫᱽᱫᱷᱚᱢᱤᱠ ᱵᱤᱱᱤᱰ ᱨᱮᱱᱟᱜ ᱚᱨᱡᱚ ᱛᱚᱸᱜᱮ ᱢᱮ ᱪᱟᱸᱫᱚ 8 ᱢᱟᱹᱦᱤᱛ ᱥᱚᱫᱚᱨᱚᱜᱼᱟ᱾ ᱵᱟᱹᱥᱭᱟᱹᱢ 9 ᱴᱟᱲᱟᱝ 30 ᱴᱤᱲᱤᱡ ᱨᱮ ᱢᱟᱫᱽᱫᱷᱚᱢᱤᱠ ᱯᱚᱨᱥᱚᱫ ᱨᱮᱱ ᱥᱚᱵᱷᱟᱯᱚᱛᱤ ᱨᱟᱢᱟᱱᱩᱡᱽ ᱜᱚᱝᱜᱳᱯᱟᱫᱽᱫᱷᱟᱭ ᱥᱟᱯᱲᱟᱣ ᱟᱠᱷᱲᱟ ᱛᱟᱞᱟᱛᱮ ᱠᱷᱚᱵᱚᱨᱤᱭᱟᱹ ᱠᱚᱴᱷᱮᱱ ᱚᱱᱟᱭ ᱥᱚᱫᱚᱨᱟ᱾ ᱢᱮᱱ ᱛᱚᱨᱟ ᱞᱮᱠ ᱠᱟᱱᱟ, ᱱᱤᱭᱟᱹ ᱫᱷᱟᱣ ᱫᱚ ᱵᱤᱱᱤᱰ ᱢᱩᱪᱟᱹᱫ ᱛᱟᱭᱚᱢ 84 ᱢᱟᱦᱟ ᱨᱮ ᱚᱨᱡᱚ ᱥᱚᱫᱚᱨᱚᱜ ᱠᱟᱱᱟ᱾ ᱵᱮᱲᱟ 10 ᱴᱟᱲᱟᱝ 15 ᱴᱤᱲᱤᱡ ᱠᱷᱚᱱ ᱵᱤᱱᱤᱰᱤᱭᱟᱹ ᱠᱚᱫᱚ ᱳᱭᱮᱵᱥᱟᱭᱤᱴ ᱨᱮ ᱚᱨᱡᱚ ᱠᱚ ᱧᱮᱞ ᱫᱟᱲᱮᱭᱟᱜᱼᱟ ᱢᱮᱱᱛᱮ ᱯᱚᱨᱥᱚᱫ ᱰᱚᱜᱚᱨ ᱨᱮ ᱵᱟᱰᱟᱭ ᱟᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱫᱚᱯᱮ ᱟᱸᱡᱚᱢᱟ ᱥᱩᱛᱟᱹᱱ ᱴᱟᱺᱰᱤ ᱵᱟᱵᱚᱫ ᱛᱮ ᱛᱷᱩᱛᱤ, ᱛᱷᱩᱛᱤᱭᱮᱫᱟᱭ ᱢᱟᱫᱷᱚᱵ ᱪᱚᱸᱫᱽᱨᱚ ᱦᱟᱸᱥᱫᱟ᱾ ᱫᱷᱤᱨᱤ ᱟᱨ ᱡᱷᱟᱱᱚ ᱫᱚ ᱟᱹᱠᱤᱱ ᱛᱮᱜᱮ ᱠᱤᱱ ᱡᱩᱨᱤᱯᱟᱹᱨᱤ ᱞᱮᱱᱟ᱾ ᱫᱷᱤᱨᱤ ᱟᱨ ᱡᱷᱟᱱᱚ ᱡᱩᱨᱤᱯᱟᱹᱨᱤ ᱠᱟᱛᱮ ᱢᱤᱫᱴᱟᱝ ᱟᱹᱰᱤ ᱥᱩᱜᱷᱚᱲ ᱦᱩᱰᱤᱧ ᱥᱟᱺᱦᱤᱡ ᱜᱷᱟᱨᱚᱸᱡᱽ ᱠᱤᱱ ᱛᱮᱭᱟᱨ ᱨᱟᱠᱟᱵ ᱠᱮᱜᱼᱟ᱾ ᱫᱤᱱ ᱫᱤᱱ ᱛᱮ ᱯᱩᱸᱡᱤ ᱯᱟᱴᱟ ᱟᱱᱟ ᱠᱤᱱ, ᱦᱩᱰᱤᱧ ᱦᱩᱰᱤᱧ ᱠᱤᱱ ᱵᱟᱠᱷᱳᱞᱟᱱᱟ, ᱢᱤᱦᱩ ᱢᱮᱨᱚᱢ, ᱥᱤᱢ ᱥᱩᱠᱨᱤ ᱠᱤᱱ ᱟᱹᱥᱩᱞᱟᱱᱟ᱾ ᱢᱤᱫ ᱫᱤᱱ ᱚᱱᱠᱟ ᱜᱮ ᱡᱷᱟᱱᱚ ᱫᱚ ᱚᱲᱟᱜ ᱨᱮ ᱫᱩᱲᱩᱵ ᱛᱷᱤᱨ ᱠᱟᱛᱮ ᱡᱚᱦᱟ ᱨᱮ ᱪᱟᱯᱚ ᱟᱠᱟᱱᱟ᱾ ᱡᱚᱦᱟ ᱨᱮ ᱪᱟᱯᱚ ᱪᱟᱯᱚ ᱢᱮᱫ ᱫᱟᱜ ᱛᱟᱭ ᱦᱤᱸᱡᱽᱨᱟᱹᱣ ᱟᱬᱜᱚᱱ ᱠᱟᱱᱟ᱾ ᱚᱱᱟ ᱧᱮᱞ ᱠᱟᱛᱮ ᱫᱷᱤᱨᱤ ᱟᱫᱚ ᱮᱨᱟ ᱛᱟᱭᱮ ᱠᱩᱞᱤᱭᱮ ᱠᱟᱱᱟ᱾ ᱚᱠᱟ ᱞᱮᱠᱟᱭ ᱠᱩᱞᱤᱭᱮ ᱠᱟᱱᱟ, ᱚᱱᱟᱜᱮ ᱠᱟᱹᱡ ᱵᱚ ᱟᱸᱡᱚᱢ ᱜᱚᱫ ᱞᱮᱜᱮ᱾ ᱱᱚᱦᱟᱭ ᱚᱲᱟᱜ ᱠᱮᱫᱟ ᱞᱟᱝ, ᱫᱩᱣᱟᱹᱨ ᱠᱮᱫᱟ ᱞᱟᱝ, ᱫᱚᱱ ᱠᱮᱫᱟ ᱞᱟᱝ, ᱫᱩᱨᱤᱵ ᱠᱮᱫᱟ ᱞᱟᱝ, ᱪᱮᱫ ᱫᱚ ᱫᱷᱤᱨᱤ ᱜᱚᱢ ᱵᱷᱟᱹᱵᱤᱛᱚᱜ ᱠᱟᱱᱟ ᱫᱚ? ᱟᱫᱚᱭ ᱢᱮᱛᱟᱭ ᱠᱟᱱᱟ, ᱦᱮᱸ ᱫᱷᱤᱨᱤ, ᱦᱮᱸ ᱜᱚ, ᱚᱲᱟᱜ ᱫᱩᱣᱟᱹᱨ ᱠᱮᱜᱼᱟ ᱞᱟᱝ, ᱫᱷᱚᱱ ᱫᱩᱨᱤᱵ ᱠᱮᱜᱼᱟ ᱞᱟᱝ, ᱪᱮᱫ ᱮᱢ ᱵᱷᱟᱹᱵᱤᱛᱚᱜ ᱠᱟᱱᱟ? ᱡᱚᱦᱟ ᱨᱮ ᱪᱮᱫᱟᱜ ᱮᱢ ᱪᱟᱯᱚ ᱟᱠᱟᱱᱟ? ᱡᱚᱠᱷᱚᱱ ᱪᱮᱫ ᱦᱚᱸ ᱵᱟᱝ ᱛᱟᱦᱮᱸ ᱠᱟᱱ ᱛᱟᱞᱟᱝᱟ, ᱩᱱ ᱚᱠᱛᱚ ᱱᱚᱝᱠᱟ ᱡᱚᱦᱟ ᱨᱮ ᱵᱟᱢ ᱪᱟᱯᱚ ᱞᱮᱱᱟ᱾ ᱱᱤᱛᱚᱜ ᱡᱚᱦᱟ ᱨᱮ ᱪᱟᱯᱚ ᱠᱟᱛᱮ ᱢᱮᱫ ᱫᱟᱜ ᱪᱮᱫᱟᱜ ᱮᱢ ᱡᱚᱨᱚᱭᱮᱫᱼᱟ? ᱩᱱ ᱥᱚᱢᱚᱭ ᱱᱟᱜ ᱟᱫᱚ ᱮᱨᱟ ᱛᱟᱭ ᱚᱠᱟ ᱞᱮᱠᱟ ᱟᱨᱦᱚᱸ ᱫᱷᱤᱨᱤ ᱞᱟᱹᱭ ᱨᱩᱣᱟᱹᱲᱟᱭ ᱠᱟᱱᱟ, ᱚᱱᱟ ᱜᱮᱵᱚ ᱟᱸᱡᱚᱢ ᱜᱚᱫ᱾ ᱱᱚᱦᱟᱭ ᱚᱲᱟᱜ ᱠᱮᱫᱟ ᱞᱟᱝ, ᱫᱩᱣᱟᱹᱨ ᱠᱮᱫᱟ ᱞᱟᱝ, ᱫᱚᱱ ᱠᱮᱫᱟ ᱞᱟᱝ, ᱫᱩᱨᱤᱵ ᱠᱮᱫᱟ ᱞᱟᱝ, ᱱᱚᱦᱟᱭ ᱱᱚᱣᱟ ᱡᱤᱣᱤ, ᱱᱚᱣᱟ ᱦᱚᱲᱢᱚ ᱠᱟᱛᱷᱟ ᱫᱷᱤᱨᱤ ᱜᱚᱧ ᱵᱷᱟᱹᱵᱤᱛᱮ ᱟᱫᱚ᱾ ᱟᱫᱚᱭ ᱢᱮᱛᱟᱭ ᱠᱟᱱᱟ, ᱮ ᱫᱷᱤᱨᱤ, ᱮ ᱜᱚ, ᱚᱲᱟᱜ ᱫᱩᱣᱟᱹᱨ ᱢᱟᱞᱟᱝ ᱚᱲᱟᱜ ᱫᱩᱣᱟᱹᱨ ᱠᱮᱜᱼᱟ, ᱫᱷᱚᱱ ᱫᱩᱨᱤᱵ ᱦᱚᱸᱞᱟᱝ ᱫᱷᱚᱱ ᱫᱩᱨᱤᱵ ᱠᱮᱜᱼᱟ, ᱢᱮᱱᱠᱷᱟᱱ ᱱᱚᱣᱟ ᱡᱤᱣᱤ ᱡᱤᱵᱚᱱ ᱨᱮᱱᱟᱜ ᱠᱟᱛᱷᱟᱧ ᱩᱭᱦᱟᱹᱨᱮᱜᱼᱟ ᱫᱷᱤᱨᱤ᱾ ᱱᱤᱛ ᱱᱚᱜᱼᱚ ᱱᱚᱝᱠᱟ, ᱫᱷᱤᱱᱟᱹᱝ ᱵᱟᱝ ᱚᱠᱟ ᱞᱮᱠᱟ ᱵᱟᱝ ᱞᱟᱹᱭᱚᱜᱼᱟ᱾ ᱮᱱᱠᱷᱟᱱ ᱱᱚᱜᱼᱚᱭ ᱧᱮᱞᱤᱧ ᱠᱟᱱ ᱜᱮᱭᱟᱢ ᱛᱚ, ᱫᱤᱱᱟᱹᱢ ᱦᱤᱞᱳᱜ ᱤᱧ ᱢᱟ ᱨᱮᱦᱮᱸ ᱨᱮᱦᱮᱸ ᱨᱩᱣᱟᱹ ᱟᱠᱟ ᱜᱮ ᱢᱤᱱᱟᱹᱧᱟ᱾ ᱩᱱ ᱥᱚᱢᱚᱭ ᱟᱫᱚ ᱫᱷᱤᱨᱤ ᱢᱮᱱᱮᱜᱼᱟᱭ, ᱮ ᱫᱷᱤᱨᱤ, ᱮ ᱜᱚ, ᱨᱩᱣᱟᱹ ᱦᱟᱹᱥᱩ ᱫᱚᱢ ᱛᱟᱦᱮᱱ ᱜᱮᱭᱟ, ᱨᱩᱣᱟᱹ ᱦᱟᱹᱥᱩ ᱢᱮᱱᱟᱜ ᱠᱷᱟᱱ ᱫᱚ ᱨᱟᱱ ᱢᱩᱨᱜᱟᱹᱱ ᱦᱚᱸ ᱢᱮᱱᱟᱜ ᱜᱮᱭᱟ᱾ ᱢᱮᱱᱮᱜᱼᱟᱭ, ᱱᱩᱠᱩ ᱰᱟᱠᱛᱟᱨ ᱚᱡᱷᱟ ᱛᱮ ᱡᱩᱫᱤ ᱵᱟᱢ ᱵᱮᱥᱚᱜᱼᱟ, ᱮᱱᱠᱷᱟᱱ ᱟᱨᱦᱚᱸ ᱥᱮᱬᱟ ᱥᱮᱬᱟ ᱰᱟᱠᱛᱟᱨ ᱚᱡᱷᱟᱧ ᱯᱟᱸᱡᱟ ᱠᱚᱣᱟ, ᱧᱮᱞ ᱦᱚᱪᱚ ᱢᱮᱭᱟᱹᱧ᱾" ᱮᱱᱛᱮ ᱨᱮᱦᱚᱸ ᱫᱷᱤᱨᱤᱭᱟᱜ ᱠᱟᱛᱷᱟ ᱛᱮᱫᱚ ᱮᱨᱟᱛᱟᱭᱟᱜ ᱢᱚᱱᱮ ᱡᱤᱣᱤ ᱫᱚ ᱵᱟᱝ ᱨᱮᱭᱟᱲ ᱞᱮᱱ ᱛᱟᱭᱟ᱾ ᱟᱨᱦᱚᱸ ᱱᱟᱜ ᱠᱷᱟᱱ ᱪᱮᱫ ᱮ ᱩᱭᱦᱟᱹᱨ ᱟᱠᱟᱫᱼᱟ, ᱚᱱᱟ ᱜᱮᱵᱚ ᱟᱸᱡᱚᱢ ᱜᱚᱫ ᱞᱮᱜᱮ᱾ ᱱᱚᱦᱟᱭ ᱤᱧ ᱢᱟ ᱫᱷᱤᱨᱤ ᱜᱚᱡ ᱦᱚᱸ ᱟᱡᱟᱨ ᱮᱱᱮ ᱫᱚ, ᱦᱚᱱᱤᱧ ᱢᱟ ᱫᱷᱤᱨᱤ ᱜᱚ ᱵᱟᱝᱜᱚᱧ ᱵᱮᱥᱚᱜ ᱠᱟᱱ᱾ ᱱᱚᱦᱟ ᱜᱮᱨᱮ ᱦᱩᱥᱤ ᱛᱮ ᱢᱤᱦᱩ ᱢᱮᱨᱚ ᱜᱚᱲᱟ ᱫᱷᱤᱨᱤ ᱞᱟᱝ ᱩᱡᱟᱹᱲ ᱠᱮᱫ ᱫᱚ, ᱦᱚ ᱰᱟᱠᱛᱟᱨ ᱚᱡᱷᱟ ᱛᱮ ᱵᱟᱸᱫᱮ ᱦᱩᱲᱩ ᱰᱷᱩᱞᱟᱹ ᱯᱮᱨᱮᱡ ᱞᱟᱝ ᱩᱡᱟᱹᱲ ᱠᱮᱫ ᱫᱚ᱾ ᱛᱤᱱ ᱫᱤᱱ ᱟᱫᱚ ᱱᱚᱝᱠᱟ ᱛᱮᱫᱚ ᱥᱚᱝᱥᱟᱨ ᱫᱚᱞᱟᱝ ᱜᱚᱦᱚᱲᱟ? ᱫᱷᱤᱨᱤ ᱟᱫᱚ ᱢᱮᱱ ᱨᱩᱣᱟᱹᱲᱮᱜᱼᱟ, "ᱮ ᱛᱤᱨᱤ ᱮᱜᱳ, ᱟᱞᱚᱢ ᱩᱭᱦᱟᱹᱨᱟ᱾ ᱨᱟᱱ ᱢᱩᱨᱜᱟᱹᱱ ᱢᱮᱱᱟᱜ ᱠᱷᱟᱱ ᱫᱚ ᱵᱮᱥᱚᱜ ᱜᱮᱭᱟ᱾" ᱮᱨᱟ ᱛᱟᱭ ᱫᱚ ᱫᱷᱤᱨᱤᱭᱟᱜ ᱠᱟᱛᱷᱟ ᱛᱮᱫᱚ ᱢᱚᱱᱮ ᱛᱟᱭ ᱵᱟᱝ ᱛᱤᱨᱯᱤᱛᱚᱜ ᱠᱟᱱ ᱛᱟᱭᱟ᱾ ᱡᱚᱠᱷᱚᱱ ᱱᱟᱜ ᱫᱷᱤᱨᱤᱭᱟᱜ ᱠᱟᱛᱷᱟ ᱛᱮ ᱮᱨᱟ ᱛᱟᱭ ᱵᱟᱭ ᱛᱤᱨᱯᱤᱛᱚᱜ ᱠᱟᱱ ᱚᱠᱛᱚ ᱱᱟᱜ ᱟᱨᱦᱚᱸ ᱮᱨᱟ ᱛᱟᱭ ᱜᱮ ᱫᱷᱤᱨᱤ ᱱᱟᱜ ᱪᱮᱫ ᱮ ᱢᱮᱛᱟᱭ ᱠᱟᱱᱟ, ᱪᱮᱫ ᱞᱮᱠᱟᱭ ᱩᱭᱦᱟᱹᱨ ᱟᱠᱟᱫᱼᱟ, ᱚᱱᱟ ᱜᱮᱵᱚ ᱟᱸᱡᱚᱢ᱾ ᱱᱚᱦᱟᱭ ᱱᱤᱧ ᱢᱟ ᱫᱷᱤᱨᱤ ᱜᱚᱡ ᱦᱚᱸ ᱜᱚᱡ ᱞᱮᱱ ᱠᱷᱟᱱ, ᱟᱹᱱᱤᱧ ᱢᱟ ᱫᱷᱤᱨᱤ ᱜᱚᱡ ᱦᱚᱸ ᱵᱷᱤᱸᱫᱟᱹᱲ ᱞᱮᱱ ᱠᱷᱟᱱ, ᱵᱟᱹᱵᱩ ᱫᱷᱤᱨᱤ ᱜᱚᱡ ᱦᱚᱸ ᱦᱟᱞᱮ ᱰᱟᱞᱮ ᱫᱚ᱾ ᱱᱚᱦᱟᱭ ᱵᱟᱹᱵᱩ ᱛᱟᱞᱟᱝ ᱫᱚ ᱟᱹᱰᱤ ᱡᱚᱛᱱᱚ ᱛᱮ, ᱟᱹᱰᱤ ᱫᱩᱞᱟᱹᱲ ᱛᱮ ᱦᱟᱨᱟ ᱵᱩᱨᱩᱭᱮ᱾ ᱟᱫᱚᱭ ᱢᱮᱛᱟᱭ ᱠᱟᱱᱟ, "ᱮ ᱛᱤᱨᱤ ᱮᱜᱳ, ᱡᱟᱦᱟᱸ ᱞᱮᱠᱟ ᱡᱩᱫᱤᱧ ᱜᱚᱡ ᱮᱢᱟᱱᱚᱜᱼᱟ, ᱮᱱᱠᱷᱟᱱ ᱥᱚᱱᱟ ᱢᱤᱨᱩ ᱛᱟᱞᱟᱝ ᱟᱹᱰᱤ ᱦᱟᱨᱠᱮᱛ ᱨᱮ ᱧᱩᱨᱩᱜᱼᱟ ᱜᱳ, ᱟᱹᱰᱤ ᱦᱟᱞᱮ ᱰᱟᱞᱮᱜᱼᱟ᱾ ᱤᱧᱤᱧ ᱜᱚᱡ ᱞᱮᱱ ᱨᱮᱦᱚᱸ ᱥᱚᱱᱟ ᱢᱤᱨᱩ ᱛᱟᱞᱟᱝ ᱫᱚ ᱟᱹᱰᱤ ᱫᱩᱞᱟᱹᱲ, ᱟᱹᱰᱤ ᱡᱚᱛᱚᱱ ᱛᱮᱜᱚ ᱦᱟᱨᱟ ᱵᱩᱨᱩ ᱠᱟᱭ ᱢᱮ᱾" ᱮᱱᱠᱷᱟᱱ ᱱᱟᱜ ᱚᱱᱮ ᱥᱩᱨ ᱥᱩᱨ ᱠᱤᱱ ᱫᱩᱲᱩᱵ ᱟᱠᱟᱱᱟ ᱯᱟᱱᱛᱮ ᱛᱮ, ᱜᱟᱞᱢᱟᱨᱟᱣ ᱜᱟᱞᱢᱟᱨᱟᱣ ᱛᱮᱜᱮ ᱫᱷᱤᱨᱤ ᱮᱨᱟᱛ ᱛᱟᱭ ᱫᱚ ᱫᱷᱤᱨᱤ ᱪᱮᱛᱟᱱ ᱨᱮ ᱱᱟᱦᱟᱜ ᱮᱠᱫᱚᱢᱮ ᱴᱮᱸᱰᱟᱨ ᱮᱱᱟ᱾ ᱴᱮᱸᱰᱟᱨ ᱠᱟᱛᱮ ᱵᱟᱹᱭ ᱵᱟᱹᱭ ᱛᱮ ᱱᱟᱦᱟᱜ ᱮᱠᱫᱚᱢᱮ ᱡᱟᱹᱯᱤᱫ ᱥᱟᱹᱨᱤ ᱠᱮᱜᱼᱟ᱾ ᱡᱚᱠᱷᱚᱱ ᱮᱨᱟ ᱛᱟᱭ ᱧᱮᱞᱮ ᱠᱟᱱᱟ, ᱡᱟᱹᱯᱤᱫ ᱩᱛᱟᱹᱨ ᱠᱮᱜᱼᱟ, ᱦᱚᱦᱚ ᱵᱟᱲᱟᱭ ᱠᱟᱱᱟᱭ, ᱵᱟᱭ ᱵᱮᱨᱮᱫ ᱠᱟᱱᱟ᱾ ᱮᱱᱠᱷᱟᱱ ᱜᱮ ᱫᱷᱤᱨᱤ ᱫᱚ ᱱᱟᱦᱟᱜ ᱟᱫᱚ ᱚᱠᱟ ᱞᱮᱠᱟᱭ ᱦᱚᱢᱚᱨ ᱦᱟᱞᱟᱝ ᱮᱜᱼᱟ, ᱚᱱᱟ ᱠᱟᱹᱴᱤᱡ ᱵᱚ ᱟᱸᱡᱚᱢ ᱞᱮ᱾ ᱱᱚᱣᱟ ᱪᱮᱫ ᱫᱚ ᱫᱷᱤᱨᱤ ᱜᱚᱢ ᱟᱲᱮᱥᱮᱱᱟ, ᱪᱮᱫ ᱫᱚ ᱫᱷᱤᱨᱤ ᱜᱚᱢ ᱜᱟᱭᱥᱮᱱᱟ ᱫᱚ᱾ ᱦᱟᱹᱱᱤ ᱢᱟ ᱫᱷᱤᱨᱤ ᱜᱚ ᱛᱟᱞᱟ ᱡᱚᱞᱟ ᱨᱮ, ᱦᱟᱹᱱᱤ ᱢᱟ ᱫᱷᱤᱨᱤ ᱜᱚ ᱵᱟᱹᱜᱤᱭᱟᱫᱤᱧ ᱫᱚ᱾ ᱟᱫᱚ ᱱᱟᱦᱟᱜ ᱫᱷᱤᱨᱤ ᱢᱮᱱᱮᱜᱼᱟ, "ᱮ ᱫᱷᱤᱨᱤ ᱮ ᱜᱚ, ᱪᱮᱫ ᱫᱩᱧ ᱠᱟᱹᱦᱤᱥ ᱦᱚᱪᱚ ᱠᱮᱫ ᱢᱮᱭᱟ? ᱪᱮᱫ ᱫᱚᱢ ᱟᱹᱲᱤᱥᱮᱱᱟ? ᱪᱮᱫᱟᱜ ᱫᱚᱢ ᱵᱟᱹᱜᱤᱭᱟᱫᱤᱧᱟ? ᱛᱚᱯᱚᱞ ᱥᱤᱠᱲᱤᱢ ᱛᱚᱯᱟᱜ ᱠᱮᱫ ᱫᱚ, ᱞᱟᱹᱭᱟ ᱤᱧ ᱢᱟ ᱛᱟᱞᱟ ᱡᱚᱞᱟ ᱨᱮᱢ ᱵᱟᱹᱜᱤᱭᱟᱫᱤᱧᱟ᱾" ᱮᱱᱠᱷᱟᱱ ᱱᱟᱦᱟᱜ ᱮᱨᱟᱛᱟᱭ ᱡᱚᱠᱷᱚᱱᱮ ᱡᱟᱹᱯᱤᱫ ᱥᱟᱹᱨᱤ ᱠᱮᱫ ᱠᱷᱟᱱ ᱫᱷᱤᱨᱤ ᱫᱚ ᱟᱹᱰᱤ ᱦᱩᱠᱨᱟᱹᱣ ᱟᱛᱮ ᱨᱟᱜ ᱠᱮᱜᱼᱟᱭ᱾ ᱫᱷᱤᱨᱤᱭᱟᱜ ᱨᱟᱜ ᱟᱸᱡᱚᱢ ᱛᱮ ᱟᱛᱳ ᱦᱚᱲ ᱠᱚ ᱫᱟᱹᱲ ᱦᱮᱡ ᱮᱱᱟ᱾ ᱦᱮᱡ ᱠᱟᱛᱮ ᱠᱚ ᱧᱮᱞᱮᱭᱟ, ᱫᱷᱤᱨᱤᱭᱤᱡ ᱮᱨᱟᱛᱟᱭ ᱫᱚᱭ ᱡᱟᱹᱯᱤᱫ ᱥᱟᱹᱨᱤ ᱟᱠᱟᱜᱼᱟ᱾ ᱫᱷᱤᱨᱤᱭᱤᱡ ᱮᱨᱟᱛᱟᱭ ᱡᱚᱠᱷᱚᱱᱮ ᱵᱚᱸᱜᱟ ᱛᱟᱞᱟᱭᱮᱱᱟ, ᱢᱤᱫᱴᱟᱝ ᱦᱩᱰᱤᱧ ᱦᱩᱰᱤᱧ ᱠᱚᱲᱟ ᱜᱤᱫᱽᱨᱟᱹ ᱡᱟᱦᱟᱸᱭᱮ ᱛᱟᱦᱮᱸ ᱠᱟᱱ ᱛᱟᱹᱠᱤᱱᱟ, ᱫᱤᱱᱟᱹᱢ ᱦᱤᱞᱳᱜ ᱩᱱᱤ ᱠᱚᱲᱟ ᱜᱤᱫᱽᱨᱟᱹ ᱫᱚ ᱥᱟᱨᱫᱤ ᱱᱩᱱᱩ ᱜᱤᱫᱽᱨᱟᱹ ᱠᱟᱱᱟᱭ, ᱮᱸᱜᱟᱛ ᱵᱟᱝᱛᱮ ᱫᱤᱱᱟᱹᱢ ᱦᱤᱞᱳᱜ ᱮ ᱨᱟᱜᱟ᱾ ᱫᱷᱤᱨᱤ ᱫᱚ ᱟᱹᱰᱤ ᱟᱱᱟᱴ ᱨᱮ ᱯᱟᱲᱟᱣ ᱮᱱᱟᱭ, ᱱᱚᱛᱮ ᱦᱩᱰᱤᱧ ᱦᱩᱰᱤᱧ ᱜᱤᱫᱽᱨᱟᱹ ᱟᱨ ᱱᱚᱛᱮ ᱛᱟᱭ ᱚᱲᱟᱜ ᱨᱮᱱᱟᱜ ᱠᱟᱡᱽ ᱠᱟᱢ, ᱪᱮᱫ ᱮ ᱪᱤᱠᱟᱹᱭᱟ? ᱟᱹᱰᱤ ᱦᱟᱨᱠᱮᱛ, ᱟᱹᱰᱤ ᱥᱟᱥᱮᱛ ᱥᱟᱦᱟᱣ ᱠᱟᱛᱮ ᱩᱱᱤ ᱜᱤᱫᱽᱨᱟᱹ ᱫᱚᱭ ᱦᱟᱨᱟ ᱵᱩᱨᱩᱭᱮ ᱠᱟᱱᱟ᱾ ᱱᱚᱛᱮ ᱟᱛᱳ ᱦᱚᱲ ᱠᱚ ᱟᱨ ᱫᱷᱤᱨᱤ ᱨᱮᱱ ᱜᱟᱛᱮ ᱠᱚᱲᱟ ᱠᱚᱫᱚ ᱫᱷᱤᱨᱤᱭᱟᱜ ᱱᱚᱣᱟ ᱦᱟᱨᱠᱮᱛ ᱥᱟᱥᱮᱛ ᱧᱮᱞᱛᱮ ᱫᱷᱤᱨᱤ ᱠᱚ ᱢᱮᱛᱟᱭ ᱠᱟᱱᱟ, "ᱫᱷᱤᱨᱤ ᱵᱟᱹᱵᱩ, ᱟᱫᱚ ᱛᱤᱱ ᱫᱤᱱ ᱱᱚᱝᱠᱟ ᱫᱚ ᱮᱠᱞᱟᱢ ᱛᱟᱦᱮᱱᱟ? ᱮᱠᱞᱟ ᱛᱮ ᱥᱚᱝᱥᱟᱨ ᱛᱤᱱ ᱫᱤᱱᱮᱢ ᱜᱚᱦᱚᱲᱟ? ᱵᱟᱝᱠᱷᱟᱱ ᱫᱚ ᱢᱤᱫᱴᱟᱝ ᱪᱷᱩᱴᱠᱤ ᱮᱨᱟ ᱟᱹᱜᱩᱭᱮᱢ᱾ ᱮᱱᱠᱷᱟᱱ ᱚᱲᱟᱜ ᱨᱮᱱᱟᱜ ᱠᱟᱹᱢᱤ ᱦᱚᱸᱭ ᱧᱮᱞ ᱛᱟᱢᱟ ᱟᱨ ᱟᱢᱤᱡ ᱜᱤᱫᱽᱨᱟᱹ ᱦᱚᱸ ᱮᱸᱜᱟᱛᱮ ᱧᱟᱢ ᱨᱩᱣᱟᱹᱲᱮᱭᱟ᱾" ᱫᱷᱤᱨᱤ ᱫᱚ ᱟᱛᱳ ᱦᱚᱲᱟᱜ ᱠᱟᱛᱷᱟ, ᱜᱟᱛᱮ ᱠᱚᱲᱟᱣᱟᱜ ᱠᱟᱛᱷᱟ ᱠᱚ ᱟᱸᱡᱚᱢ ᱠᱟᱛᱮ ᱟᱹᱰᱤ ᱟᱹᱦᱤᱵᱷᱟᱹᱵᱤ ᱨᱮ ᱯᱟᱲᱟᱣ ᱮᱱᱟᱭ᱾ ᱢᱤᱫ ᱫᱤᱱ ᱫᱚ ᱢᱚᱱᱮᱭ ᱜᱚᱴᱟ ᱠᱮᱜᱼᱟ, ᱢᱮᱱᱮᱜᱼᱟᱭ, "ᱴᱷᱤᱠ ᱜᱮᱭᱟ, ᱱᱚᱛᱮ ᱱᱟᱦᱟᱜ ᱜᱤᱫᱽᱨᱟᱹ ᱦᱚᱸ ᱮᱸᱜᱟᱛ ᱛᱮᱫ ᱵᱟᱹᱱᱩᱜ ᱮᱛᱮ, ᱫᱤᱱᱟᱹᱢ ᱦᱤᱞᱳᱜ ᱮ ᱨᱟᱜᱟ, ᱚᱠᱟᱭᱮᱱᱟ ᱵᱟᱵᱟ ᱤᱧ ᱟᱭᱳ ᱫᱚ, ᱚᱠᱟᱛᱮ ᱪᱟᱞᱟᱣ ᱟᱠᱟᱱᱟᱭ, ᱪᱮᱫᱟᱜ ᱵᱟᱭ ᱦᱤᱡᱩᱜ ᱠᱟᱱᱟ, ᱛᱤᱥᱮ ᱦᱤᱡᱩᱜᱼᱟ ᱵᱟᱵᱟ? ᱪᱚᱞᱚ ᱞᱟᱝ ᱪᱟᱞᱟᱜᱼᱟ, ᱯᱟᱸᱡᱟ ᱟᱹᱜᱩᱭᱮᱭᱟᱞᱟᱝ᱾" ᱱᱚᱜᱼᱚ ᱱᱚᱝᱠᱟ ᱜᱤᱫᱽᱨᱟᱹ ᱦᱚᱸ ᱫᱤᱱᱟᱹᱢ ᱦᱤᱞᱳᱜ ᱮ ᱟᱲᱤᱭᱟ ᱟᱨ ᱟᱛᱳ ᱦᱚᱲᱟᱜ ᱱᱚᱜᱼᱚ ᱱᱚᱝᱠᱟᱱᱟᱜ ᱠᱟᱛᱷᱟ ᱟᱸᱡᱚᱢ ᱛᱮ ᱫᱷᱤᱨᱤ ᱫᱚ ᱢᱤᱫ ᱫᱤᱱ ᱢᱚᱱᱮᱭ ᱜᱚᱴᱟ ᱠᱮᱜᱼᱟ᱾ ᱥᱟᱞᱜᱮ ᱧᱩᱛᱩᱢᱟᱱ ᱢᱤᱫᱴᱟᱝ ᱠᱩᱲᱤ ᱥᱟᱶ ᱟᱫᱚᱭ ᱧᱟᱯᱟᱢ ᱮᱱᱟ᱾ ᱢᱤᱫ ᱫᱤᱱ ᱥᱟᱞᱜᱮ ᱩᱱᱤ ᱠᱩᱲᱤ ᱜᱮ ᱢᱮᱛᱟᱭ ᱠᱟᱱᱟ, ᱢᱮᱱᱮᱜᱼᱟᱭ, "ᱴᱷᱤᱠ ᱜᱮᱭᱟ, ᱟᱢ ᱥᱟᱝ ᱤᱧ ᱥᱚᱝᱥᱟᱨᱤᱧ ᱛᱚᱞᱟ, ᱢᱮᱱᱠᱷᱟᱱ ᱤᱧᱟᱹᱜ ᱠᱟᱛᱷᱟ ᱡᱩᱫᱤᱢ ᱟᱸᱡᱚᱢᱟ, ᱛᱟᱦᱞᱮ ᱠᱷᱟᱱ ᱫᱩᱧ ᱤᱫᱤ ᱢᱮᱭᱟ, ᱟᱨ ᱵᱟᱝᱠᱷᱟᱱ ᱫᱚ ᱵᱟᱝ᱾" ᱫᱷᱤᱨᱤ ᱢᱮᱱᱮᱜᱼᱟ, "ᱤᱧᱤᱡ ᱡᱟᱦᱟᱸᱭ ᱜᱤᱫᱽᱨᱟᱹ ᱢᱮᱱᱟᱭᱟ, ᱱᱩᱭ ᱜᱤᱫᱽᱨᱟᱹ ᱡᱩᱫᱤ ᱟᱢᱤᱡ ᱱᱤᱡᱮᱨ ᱜᱤᱫᱽᱨᱟᱹ ᱞᱮᱠᱟᱢ ᱧᱮᱞᱮᱭᱟ, ᱱᱩᱭ ᱜᱤᱫᱽᱨᱟᱹ ᱛᱮᱜᱮ ᱡᱩᱫᱤᱢ ᱜᱤᱫᱽᱨᱟᱹᱜᱼᱟ, ᱟᱨᱦᱚᱸ ᱫᱚᱦᱲᱟ ᱛᱮ ᱜᱤᱫᱽᱨᱟᱹ ᱵᱟᱢ ᱠᱷᱚᱡᱚᱜᱼᱟ, ᱛᱟᱦᱞᱮ ᱠᱷᱟᱱ ᱫᱚ ᱟᱢ ᱥᱟᱝ ᱥᱚᱝᱥᱟᱨᱤᱧ ᱛᱚᱞᱟ᱾ ᱟᱨ ᱡᱩᱫᱤ ᱤᱧᱟᱹᱜ ᱱᱚᱣᱟ ᱠᱟᱛᱷᱟ ᱵᱟᱢ ᱫᱚᱦᱚᱭᱟ, ᱮᱱᱠᱷᱟᱱ ᱫᱚ ᱟᱢ ᱥᱟᱶ ᱥᱚᱝᱥᱟᱨ ᱫᱚ ᱚᱦᱚᱧ ᱛᱚᱞ ᱠᱮᱭᱟ᱾" ᱥᱟᱞᱜᱮ ᱦᱚᱸ ᱟᱫᱚ ᱫᱷᱤᱨᱤᱭᱟᱜ ᱠᱟᱛᱷᱟ ᱵᱟᱛᱟᱣ ᱠᱟᱛᱮ ᱩᱱᱤ ᱦᱚᱸᱭ ᱦᱮᱸ ᱥᱟᱹᱨᱤ ᱠᱮᱜᱼᱟ᱾ ᱫᱷᱤᱨᱤ ᱫᱚ ᱩᱱᱤ ᱥᱟᱞᱜᱮ ᱟᱹᱜᱩ ᱠᱟᱛᱮ ᱢᱤᱫ ᱫᱤᱱ ᱚᱲᱟᱜ ᱛᱮ ᱥᱮᱴᱮᱨᱮᱱᱟ᱾ ᱥᱟᱞᱜᱮ ᱟᱹᱜᱩ ᱠᱟᱛᱮ ᱥᱮᱴᱮᱨᱮᱱᱟ᱾ ᱩᱱᱤ ᱦᱩᱰᱤᱧ ᱦᱩᱰᱤᱧ ᱜᱤᱫᱽᱨᱟᱹ ᱫᱚ ᱱᱟᱦᱟᱜ ᱠᱷᱟᱱ ᱟᱹᱰᱤ ᱫᱤᱱ ᱠᱷᱚᱱ ᱮᱸᱜᱟᱛ ᱢᱮᱫᱦᱟ ᱵᱟᱭ ᱧᱮᱞ ᱧᱟᱢ ᱟᱠᱟᱫᱼᱟ᱾ ᱥᱟᱞᱜᱮ ᱡᱚᱠᱷᱚᱱᱮ ᱧᱮᱞ ᱠᱮᱫᱮ ᱠᱷᱟᱱ ᱟᱡᱤᱡ ᱟᱭᱳ ᱜᱮ ᱨᱩᱣᱟᱹᱲ ᱦᱮᱡ ᱮᱱ ᱞᱮᱠᱟᱭ ᱟᱴᱠᱟᱨ ᱠᱮᱜᱼᱟ᱾ ᱫᱟᱹᱲ ᱥᱮᱱ ᱠᱟᱛᱮ ᱩᱱᱤ ᱥᱟᱞᱜᱮ ᱴᱷᱮᱱᱮ ᱦᱟᱹᱲᱩᱵ ᱜᱚᱫ ᱮᱱᱟ᱾ ᱟᱫᱚᱭ ᱢᱮᱱᱮᱜᱼᱟ, "ᱦᱮᱸᱫᱟᱭᱩ, ᱚᱠᱟᱛᱮᱢ ᱵᱟᱹᱜᱤᱭᱟᱫᱤᱧ ᱛᱟᱦᱮᱸᱫ? ᱪᱮᱫᱟᱜ ᱫᱚ ᱵᱟᱢ ᱤᱫᱤ ᱛᱚᱨᱟ ᱞᱤᱫᱤᱧᱟ?" ᱥᱟᱞᱜᱮ ᱦᱚᱸ ᱱᱤᱡᱮᱨ ᱜᱤᱫᱽᱨᱟᱹ ᱞᱮᱠᱟᱜᱮ ᱦᱟᱞᱟᱝ ᱨᱟᱠᱟᱵ ᱠᱟᱛᱮ ᱦᱮᱣ ᱜᱚᱫ ᱠᱮᱫᱮᱭᱟ᱾ ᱥᱟᱞᱜᱮ ᱚᱲᱟᱜ ᱛᱮ ᱦᱮᱡ ᱥᱮᱴᱮᱨᱮᱱ ᱠᱷᱟᱱ ᱩᱱᱤ ᱜᱤᱫᱽᱨᱟᱹ ᱫᱚ ᱟᱹᱰᱤ ᱠᱩᱥᱤ᱾ ᱟᱨᱦᱚᱸ ᱫᱚᱦᱲᱟ ᱛᱮ ᱫᱷᱤᱨᱤ ᱟᱨ ᱥᱟᱞᱜᱮ ᱫᱚ ᱚᱱᱟ ᱨᱟᱹᱯᱩᱫ ᱞᱮᱱ ᱜᱷᱟᱨᱚᱸᱡᱽ ᱠᱤᱱ ᱛᱮᱭᱟᱨ ᱨᱟᱠᱟᱵ ᱠᱮᱫ᱾ ᱱᱚᱛᱮ ᱱᱟᱦᱟᱜ ᱠᱷᱟᱱ ᱧᱮᱞ ᱧᱮᱞ ᱛᱮ ᱟᱹᱰᱤ ᱫᱤᱱ ᱯᱟᱨᱚᱢ ᱪᱟᱞᱟᱣ ᱜᱚᱫ ᱟᱠᱟᱱᱟ᱾ ᱢᱤᱫ ᱫᱤᱱ ᱜᱟᱰᱟ ᱜᱷᱟᱴ ᱨᱮ ᱢᱤᱫᱴᱟᱝ ᱟᱹᱛᱩ ᱨᱤᱱᱤᱡ ᱜᱚᱲᱚᱢ ᱵᱩᱲᱦᱤ ᱥᱟᱶ ᱥᱟᱞᱜᱮ ᱱᱟᱦᱟᱜ ᱟᱫᱚᱭ ᱧᱟᱯᱟᱢ ᱟᱠᱟᱱᱟ᱾ ᱧᱟᱯᱟᱢ ᱠᱟᱛᱮ ᱱᱟᱦᱟᱜ ᱩᱱᱤ ᱜᱚᱲᱚᱢ ᱵᱩᱲᱦᱤ ᱟᱫᱚ ᱥᱟᱞᱜᱮ ᱪᱮᱫ ᱮ ᱢᱮᱛᱟᱭ ᱠᱟᱱᱟ, ᱚᱱᱟ ᱜᱮᱵᱚ ᱟᱸᱡᱚᱢ ᱜᱚᱫ ᱞᱮᱜᱮ᱾ ᱱᱚᱦᱟ ᱮ ᱜᱚᱲᱚᱢ ᱜᱚᱲᱚᱢ ᱵᱟᱹᱦᱩ, 12 ᱥᱮᱨᱢᱟ ᱯᱟᱨᱚᱢᱮᱱᱟ ᱫᱚ, ᱱᱚᱦᱟ ᱩᱠᱩᱨ ᱜᱚᱲᱚᱱᱟ ᱫᱤᱫᱤ ᱫᱟᱫᱟᱧ ᱫᱚ, ᱱᱚᱦᱟ ᱫᱤᱫᱤ ᱫᱟᱫᱟᱧ ᱢᱟ ᱵᱟᱠᱚ ᱥᱮᱴᱮᱨ ᱞᱮᱱ᱾ ᱟᱫᱚᱭ ᱢᱮᱛᱟᱭ ᱠᱟᱱᱟ, ᱦᱮᱸᱫᱟ ᱜᱚᱲᱚᱢ ᱵᱟᱹᱦᱩ, ᱦᱮᱱᱟ, ᱟᱹᱵᱤᱱ ᱡᱚᱴᱟᱣ ᱠᱟᱛᱮ ᱢᱟ 2 ᱥᱮᱨᱢᱟ ᱱᱟ ᱯᱟᱨᱚᱢᱮᱱ ᱫᱚ, ᱢᱮᱱᱠᱷᱟᱱ ᱱᱤᱛ ᱨᱮᱦᱚᱸ ᱩᱠᱩᱨ ᱠᱚ ᱫᱤᱫᱤᱧ ᱫᱟᱫᱟᱧ ᱛᱟᱠᱚ ᱢᱟ ᱵᱟᱠᱚ ᱥᱮᱴᱮᱨ ᱞᱮᱱ ᱫᱚ, ᱵᱟᱠᱚ ᱧᱮᱞᱚᱜ ᱠᱟᱱ ᱫᱚ, ᱥᱮ ᱵᱟᱵᱤᱱ ᱟᱹᱜᱩ ᱠᱚᱣᱟ? ᱮᱱᱠᱷᱟᱱ ᱟᱫᱚ ᱩᱱᱤ ᱥᱟᱞᱜᱮᱭ ᱢᱮᱱᱮᱜᱼᱟ, ᱮ ᱜᱚᱲᱚᱢ ᱵᱩᱲᱦᱤ ᱮᱱᱟ, ᱟᱢ ᱫᱚ ᱵᱟᱢ ᱧᱮᱧᱮᱞ ᱠᱟᱱᱟ, ᱱᱩᱭ ᱢᱤᱫᱴᱟᱝ ᱫᱟᱹᱲ ᱜᱷᱤᱴ ᱜᱷᱤᱴ ᱫᱟᱫᱟᱢ ᱛᱟᱢ ᱢᱮᱱᱟᱭᱟ, ᱟᱨᱚ ᱛᱤᱱᱟᱹᱜ ᱜᱤᱫᱽᱨᱟᱹᱢ ᱪᱤᱠᱟᱹ ᱠᱚᱣᱟ? ᱞᱟᱹᱭᱟ, ᱱᱩᱭ ᱜᱤᱫᱽᱨᱟᱹ ᱛᱮᱜᱮ ᱤᱧ ᱫᱩᱧ ᱜᱤᱫᱽᱨᱟᱹᱜᱼᱟ, ᱱᱩᱭ ᱛᱮᱜᱮᱧ ᱮᱸᱜᱟᱛᱚᱜᱼᱟ, ᱟᱫᱚ ᱜᱤᱫᱽᱨᱟᱹ ᱫᱚ ᱵᱟᱹᱞᱤᱧ ᱜᱤᱫᱽᱨᱟᱹ ᱡᱚᱝᱟ᱾ ᱮᱱᱠᱷᱟᱱ ᱩᱱᱤ ᱜᱚᱲᱚᱢ ᱵᱩᱲᱦᱤ ᱟᱫᱚᱭ ᱢᱮᱱᱮᱜᱼᱟ, ᱦᱮᱸᱫᱟᱱᱟ, ᱮᱴᱟᱜ ᱦᱚᱲ ᱨᱮᱱ ᱜᱤᱫᱽᱨᱟᱹ ᱛᱮᱦᱚᱸ ᱜᱤᱫᱽᱨᱟᱹ, ᱱᱤᱡᱮᱨ ᱜᱤᱫᱽᱨᱟᱹ ᱵᱟᱝᱠᱷᱟᱱ ᱜᱤᱫᱽᱨᱟᱹ᱾ ᱢᱮᱱᱮ, ᱚᱱᱟ ᱛᱮᱜᱮ ᱛᱚ ᱱᱟᱦᱟᱜ ᱠᱩᱲᱤ ᱢᱟ ᱵᱟᱹᱧ ᱯᱟᱹᱛᱭᱟᱹᱣ ᱟᱯᱮᱭᱟ᱾ ᱞᱟᱹᱭᱟ, ᱦᱚᱲ ᱨᱮᱱ ᱜᱤᱫᱽᱨᱟᱹ ᱛᱮᱢ ᱜᱤᱫᱽᱨᱟᱹᱜ ᱠᱟᱱᱟ, ᱢᱤᱫ ᱫᱤᱱ ᱦᱤᱞᱳᱜ ᱟᱹᱥᱩᱞ ᱦᱟᱨᱟ ᱛᱮᱫ ᱮᱢ ᱟᱹᱥᱩᱞ ᱦᱟᱨᱟᱭᱮᱭᱟ, ᱦᱟᱲᱟᱢ ᱵᱩᱲᱦᱤ ᱞᱮᱱᱠᱷᱟᱱᱮᱢ ᱮᱱᱟ, ᱚᱲᱟᱜ ᱠᱷᱚᱱᱮ ᱞᱟᱜᱟ ᱛᱩᱫ᱾ ᱜᱚᱲᱚᱢ ᱵᱩᱲᱦᱤᱭᱟᱜ ᱠᱟᱛᱷᱟ ᱟᱸᱡᱚᱢ ᱠᱟᱛᱮ ᱥᱟᱞᱜᱮ ᱫᱚ ᱢᱚᱱᱮ ᱛᱟᱭ ᱥᱚᱞᱚᱜ ᱵᱚᱠ᱾ ᱜᱟᱰᱟ ᱜᱷᱟᱴ ᱠᱷᱚᱱ ᱡᱚᱠᱷᱚᱱ ᱚᱲᱟᱜ ᱛᱮ ᱨᱩᱣᱟᱹᱲ ᱦᱮᱡ ᱮᱱᱟ, ᱚᱲᱟᱜ ᱛᱮ ᱨᱩᱣᱟᱹᱲ ᱦᱮᱡ ᱠᱟᱛᱮ ᱥᱟᱞᱜᱮ ᱫᱚ ᱱᱟᱦᱟᱜ ᱠᱷᱟᱱ ᱟᱹᱰᱤ ᱟᱹᱦᱤ ᱵᱷᱟᱹᱵᱤ ᱠᱮᱜᱼᱟ, ᱢᱮᱱᱮᱜᱼᱟᱭ, ᱜᱚᱲᱚᱢ ᱵᱩᱲᱦᱤ ᱢᱟ ᱟᱹᱰᱤ ᱥᱟᱹᱨᱤ ᱠᱟᱛᱷᱟ ᱜᱮ ᱞᱟᱹᱭ ᱠᱮᱜᱼᱟ᱾ ᱮᱱᱠᱷᱟᱱ ᱚᱲᱟᱜ ᱨᱮ ᱦᱮᱡ ᱠᱟᱛᱮ ᱱᱟᱦᱟᱜ ᱠᱷᱟᱱ ᱱᱤᱡᱷᱩᱢ ᱥᱟᱺᱦᱤᱡ ᱮ ᱫᱩᱲᱩᱵ ᱛᱷᱤᱨ ᱟᱠᱟᱱᱟ᱾ ᱡᱚᱦᱟᱨᱮ ᱪᱟᱯᱚ ᱟᱠᱟᱱᱟᱭ᱾ ᱫᱷᱤᱨᱤ ᱫᱚ ᱚᱲᱟᱜ ᱛᱮ ᱦᱮᱡ ᱠᱟᱛᱮ ᱟᱫᱚ ᱱᱟᱦᱟᱜ ᱠᱷᱟᱱ ᱩᱱᱤ ᱪᱷᱩᱴᱠᱤ ᱮᱨᱟ ᱛᱟᱭ ᱡᱚᱠᱷᱚᱱ ᱢᱟᱹᱱ ᱜᱩᱢᱟᱹᱱᱮ ᱫᱩᱲᱩᱵ ᱟᱠᱟᱱᱟ, ᱟᱫᱚᱭ ᱠᱩᱞᱤᱭᱮ ᱠᱟᱱᱟ, ᱚᱠᱟ ᱞᱮᱠᱟ ᱱᱟᱦᱟᱜ ᱮ ᱠᱩᱞᱤᱭᱮ ᱠᱟᱱᱟ, ᱚᱱᱟᱜᱮ ᱠᱟᱹᱡ ᱵᱚ ᱟᱸᱡᱚᱢᱟ᱾ ᱱᱚᱣᱟ ᱪᱮᱫ ᱫᱚ ᱫᱷᱤᱨᱤ ᱜᱚ ᱠᱟᱦᱮ ᱥᱮᱱᱟ, ᱪᱮᱫ ᱫᱚ ᱫᱷᱤᱨᱤ ᱜᱚ ᱟᱲᱮ ᱥᱮᱱᱟ ᱫᱚ, ᱪᱮᱫ ᱫᱚ ᱫᱷᱤᱨᱤ ᱜᱚ ᱵᱟᱵᱤ ᱫᱚ ᱠᱟᱱ, ᱪᱮᱫ ᱫᱚ ᱫᱷᱤᱨᱤ ᱜᱚ ᱵᱟᱝᱜᱚ ᱢᱚᱨᱚᱲᱟᱹᱧ ᱠᱟᱱ᱾ ᱱᱚᱣᱟ ᱪᱮᱫ ᱫᱚ ᱫᱷᱤᱨᱤ ᱜᱚ ᱵᱟᱝ ᱮᱢ ᱥᱟᱴᱟᱣ ᱞᱮᱱᱟ, ᱪᱮᱫ ᱫᱚ ᱫᱷᱤᱨᱤ ᱜᱚ ᱢᱚᱠᱚ ᱢᱮᱱᱟ ᱫᱚ᱾ ᱟᱫᱚᱭ ᱢᱮᱛᱟᱭ ᱠᱟᱱᱟ, ᱦᱮᱸᱫᱟ ᱫᱷᱤᱨᱤ ᱦᱮᱸ ᱜᱚ, ᱢᱚᱱ ᱜᱩᱢᱟᱹᱱᱮᱢ ᱫᱩᱲᱩᱵ ᱟᱠᱟᱱ ᱫᱚ ᱪᱮᱫᱟᱜ ᱮᱢ ᱫᱩᱲᱩᱵ ᱟᱠᱟᱱᱟ? ᱪᱮᱫ ᱫᱚᱢ ᱟᱹᱲᱤᱥᱚᱜ ᱠᱟᱱᱟ? ᱪᱮᱫ ᱫᱚᱢ ᱵᱮᱡᱟᱨ ᱮᱱᱟ? ᱪᱮᱫ ᱮᱢ ᱠᱟᱹᱦᱤᱥ ᱮᱱᱟ? ᱥᱮ ᱪᱮᱫ ᱨᱮᱧ ᱠᱚᱢ ᱠᱮᱫ ᱢᱮᱭᱟ? ᱪᱮᱫ ᱨᱮ ᱵᱟᱢ ᱥᱟᱴᱟᱣ ᱞᱮᱱᱟ? ᱪᱮᱫᱟᱜ ᱫᱚ ᱥᱤᱵᱤᱞ ᱥᱟᱺᱦᱤᱡ ᱵᱟᱢ ᱨᱚᱲ ᱠᱟᱱᱟ? ᱮᱱᱠᱷᱟᱱ ᱟᱫᱚ ᱩᱱᱤ ᱥᱟᱞᱜᱮ ᱢᱮᱱᱮᱜᱼᱟᱭ, ᱟᱪᱪᱷᱟ ᱦᱮᱸ ᱫᱷᱤᱨᱤ ᱦᱮᱸ ᱜᱚ, ᱥᱟᱱᱟᱢ ᱠᱩᱲᱤ ᱦᱚᱯᱚᱱ ᱜᱮ ᱦᱮᱸ ᱦᱚᱵᱚᱨ ᱡᱚᱝ ᱨᱮᱱᱟᱜ ᱟᱸᱥ ᱛᱟᱦᱮᱱ ᱛᱟᱠᱚᱣᱟ, ᱢᱮᱱᱠᱷᱟᱱ ᱤᱧ ᱫᱚ ᱪᱮᱫᱟᱜ ᱮᱢ ᱢᱟᱱᱟᱧ ᱠᱟᱱᱟ? ᱤᱧ ᱨᱮᱱ ᱠᱤ ᱜᱤᱫᱽᱨᱟᱹ ᱯᱤᱫᱽᱨᱟᱹ ᱠᱚ ᱦᱩᱭ ᱞᱮᱱᱠᱷᱟᱱ ᱱᱩᱭ ᱵᱟᱹᱵᱩ ᱫᱚ ᱵᱟᱹᱧ ᱥᱤᱵᱤᱞᱟᱭᱟ ᱥᱮ ᱪᱮᱫ? ᱟᱫᱚᱭ ᱢᱮᱱᱮᱜᱼᱟ, ᱵᱟᱝᱟ, ᱥᱤᱵᱤᱞ ᱫᱚᱢ ᱥᱤᱵᱤᱞᱟᱭ ᱜᱮᱭᱟ, ᱢᱮᱱᱠᱷᱟᱱ ᱢᱟᱲᱟᱝ ᱤᱧ ᱮᱨᱟ ᱛᱤᱧ ᱠᱟᱛᱷᱟᱧ ᱮᱢ ᱠᱟᱣᱫᱮᱭᱟ, ᱚᱱᱟ ᱞᱮᱠᱟᱛᱤᱧ ᱞᱟᱹᱭᱟᱢ ᱠᱟᱱᱟ ᱜᱚ, ᱱᱚᱣᱟ ᱟᱸᱥ ᱫᱚ ᱦᱤᱲᱤᱧ ᱠᱟᱜ ᱛᱟᱢ᱾ ᱟᱫᱚᱭ ᱢᱮᱱᱮᱜᱼᱟ, ᱛᱟᱦᱞᱮ ᱢᱟᱲᱟᱝ ᱤᱧ ᱮᱨᱟ ᱛᱟᱢᱟᱜ ᱠᱟᱛᱷᱟ ᱞᱮᱠᱟᱛᱮ ᱟᱞᱟᱝ ᱫᱚ ᱵᱟᱞᱟᱝ ᱦᱮᱸ ᱦᱚᱵᱚᱨ ᱡᱚᱝᱟ᱾ ᱫᱷᱤᱨᱤ ᱟᱫᱚᱭ ᱢᱮᱱᱮᱜᱼᱟ, ᱟᱢ ᱢᱟᱢ ᱵᱟᱲᱟᱭ ᱜᱮᱭᱟ, ᱢᱟᱲᱟᱝ ᱛᱮᱜᱮ ᱞᱟᱝ ᱨᱚᱯᱚᱲ ᱜᱚᱴᱟ ᱟᱠᱟᱱᱟ, ᱢᱮᱱᱠᱷᱟᱱ ᱨᱚᱯᱚᱲ ᱜᱚᱴᱟ ᱠᱟᱛᱮᱧ ᱟᱹᱜᱩ ᱟᱠᱟᱫ ᱢᱮᱭᱟ, ᱱᱤᱛᱚᱜ ᱡᱩᱫᱤ ᱟᱨᱦᱚᱸᱢ ᱢᱮᱱᱟ ᱱᱚᱣᱟ ᱠᱟᱛᱷᱟ, ᱛᱟᱦᱞᱮ ᱠᱷᱟᱱ ᱫᱚ ᱵᱮᱥᱟᱜ ᱫᱚ ᱵᱟᱝ ᱦᱩᱭᱩᱜᱼᱟ᱾ ᱥᱟᱞᱜᱮ ᱦᱚᱸ ᱟᱫᱚ ᱢᱟᱲᱟᱝ ᱨᱮ ᱠᱟᱛᱷᱟᱭ ᱮᱢ ᱟᱠᱟᱫ ᱞᱮᱠᱟᱜᱮ ᱤᱱᱟᱹ ᱚᱠᱛᱚ ᱫᱚ ᱨᱮᱭᱟᱲ ᱧᱚᱜ ᱮᱱᱟ᱾ ᱱᱚᱛᱮ ᱱᱟᱜ ᱠᱷᱟᱱ ᱟᱨᱦᱚᱸ ᱩᱱᱤ ᱥᱟᱞᱜᱮ ᱫᱚ ᱜᱟᱰᱟ ᱜᱷᱟᱴ ᱨᱮ ᱦᱟᱹᱱᱤ ᱜᱚᱲᱚᱢ ᱵᱩᱲᱦᱤ ᱥᱟᱶ ᱟᱨᱦᱚᱸ ᱢᱤᱫ ᱫᱤᱱᱮ ᱧᱟᱯᱟᱢ ᱟᱠᱟᱱᱟ᱾ ᱧᱟᱯᱟᱢ ᱠᱟᱛᱮ ᱱᱟᱜ ᱩᱱᱤ ᱜᱚᱲᱚᱢ ᱵᱩᱲᱦᱤ ᱟᱫᱚ ᱚᱠᱟ ᱞᱮᱠᱟ ᱱᱟᱜ ᱟᱨᱦᱚᱸ ᱩᱱᱤ ᱥᱟᱞᱜᱮᱭ ᱠᱩᱞᱤᱭᱮ ᱠᱟᱱᱟ, ᱚᱱᱟ ᱜᱮᱵᱚ ᱟᱸᱡᱚᱢ ᱜᱚᱫ ᱞᱮᱜᱮ᱾ ᱱᱚᱦᱟ ᱮ ᱜᱚᱲᱚᱢ ᱜᱚᱲᱚᱢ ᱵᱟᱹᱦᱩ, ᱱᱚᱦᱟ ᱜᱚᱲᱚᱢ ᱠᱚᱲᱟ ᱫᱚ ᱪᱮᱫ ᱮ ᱢᱮᱛᱟᱫᱟᱢ? ᱱᱚᱦᱟ ᱜᱚᱲᱚᱢ ᱠᱚᱲᱟ ᱫᱚ ᱱᱟ ᱢᱮᱛᱟᱫᱮᱭᱟ ᱥᱮ ᱵᱟᱝ? ᱜᱚᱲᱚᱢ ᱠᱚᱲᱟ ᱫᱚ ᱱᱟ ᱪᱮᱫ ᱮ ᱢᱮᱛᱟᱫᱟᱢᱮ? ᱟᱫᱚᱭ ᱢᱮᱛᱟᱭ ᱠᱟᱱᱟ, ᱦᱮᱸ ᱫᱟ ᱜᱚᱲᱚᱢ ᱵᱟᱹᱦᱩ, ᱦᱮᱱᱟ᱾ ᱤᱱᱟᱹ ᱦᱤᱞᱳᱜ ᱞᱟᱝ ᱨᱚᱯᱚᱲᱮᱱ, ᱚᱱᱟ ᱠᱟᱛᱷᱟ ᱫᱚ ᱜᱚᱲᱚᱢ ᱵᱤᱱ ᱫᱚᱢ ᱞᱟᱹᱭ ᱟᱫᱮᱭᱟ ᱥᱮ ᱵᱟᱝ? ᱪᱮᱫ ᱮ ᱢᱮᱛᱟᱫ ᱢᱮᱭᱟ? ᱟᱫᱚ ᱥᱟᱞᱜᱮ ᱢᱮᱱᱮᱜᱼᱟ, ᱮ ᱜᱚᱲᱚᱢ ᱵᱩᱲᱦᱤ, ᱮᱱᱟ ᱵᱟᱭ ᱨᱮᱵᱮᱱᱟ, ᱟᱹᱰᱤᱧ ᱱᱮᱦᱚᱨ ᱵᱟᱲᱟ ᱟᱫᱮᱭᱟ, ᱢᱮᱱᱠᱷᱟᱱ ᱵᱟᱭ ᱨᱮᱵᱮᱱᱟ᱾ ᱢᱮᱱᱮᱜᱼᱟᱭ, ᱵᱟᱝᱟ, ᱟᱫᱚ ᱵᱟᱞᱟᱝ ᱜᱤᱫᱽᱨᱟᱹ ᱡᱚᱝᱟ᱾ ᱮᱱᱠᱷᱟᱱ ᱜᱮ ᱩᱱᱤ ᱜᱚᱲᱚᱢ ᱵᱩᱲᱦᱤ ᱟᱫᱚᱭ ᱢᱮᱱᱮᱜᱼᱟ, ᱮᱱᱟ ᱮ ᱵᱟᱪᱷᱟ, ᱪᱮᱫᱟᱜ ᱮ ᱨᱮᱵᱮᱱᱟ? ᱱᱩᱭ ᱜᱤᱫᱽᱨᱟᱹ ᱟᱢᱮᱢ ᱫᱩᱞᱟᱹᱲᱟᱭ ᱠᱟᱱ ᱛᱟᱭᱟ, ᱚᱱᱟ ᱛᱮᱜᱮ ᱩᱱᱤ ᱟᱢᱨᱮᱱ ᱜᱤᱫᱽᱨᱟᱹ ᱫᱚ ᱵᱟᱭ ᱠᱷᱚᱡᱚᱜ ᱠᱟᱱᱟ᱾ ᱱᱩᱭ ᱜᱤᱫᱽᱨᱟᱹ ᱱᱟᱦᱟᱜ ᱟᱞᱚᱢ ᱫᱩᱞᱟᱹᱲᱟᱭ ᱛᱟᱭᱟ ᱥᱮ ᱧᱮᱞᱮ ᱢᱮ ᱱᱟᱦᱟᱜ, ᱞᱮ ᱴᱤᱨ ᱞᱮᱠᱟ ᱵᱟᱪᱷᱟᱭ ᱥᱚᱡᱷᱮ ᱩᱛᱟᱹᱨᱚᱜᱼᱟ᱾ ᱮᱱᱠᱷᱟᱱ ᱜᱮ ᱩᱱᱤ ᱥᱟᱞᱜᱮ ᱫᱚ ᱜᱚᱲᱚᱢ ᱵᱩᱲᱦᱤᱭᱟᱜ ᱠᱟᱛᱷᱟ ᱛᱮ ᱟᱨᱦᱚᱸ ᱢᱚᱱᱮ ᱡᱤᱣᱤ ᱛᱟᱭ ᱫᱚ ᱟᱨᱦᱚᱸ ᱠᱷᱟᱫ ᱵᱟᱫᱟᱣ ᱜᱚᱫ᱾ ᱚᱲᱟᱜ ᱛᱮ ᱨᱩᱣᱟᱹᱲ ᱠᱟᱛᱮ ᱤᱱᱟᱹ ᱦᱤᱞᱳᱜ ᱠᱷᱚᱱ ᱜᱮ ᱩᱱᱤ ᱥᱟᱞᱜᱮ ᱫᱚ ᱟᱫᱚ ᱜᱤᱫᱽᱨᱟᱹ ᱪᱮᱛᱟᱱ ᱨᱮ ᱟᱹᱰᱤ ᱵᱮᱵᱟᱹᱲᱤᱡ ᱮ ᱵᱮᱵᱚᱦᱟᱨ ᱠᱮᱜᱼᱟ᱾ ᱴᱷᱤᱠ ᱥᱟᱺᱦᱤᱡ ᱩᱱᱤ ᱜᱤᱫᱽᱨᱟᱹ ᱫᱚ ᱫᱩᱞᱟᱹᱲ ᱦᱚᱸ ᱟᱫᱚ ᱵᱟᱭ ᱫᱩᱞᱟᱹᱲ ᱞᱮᱫᱮᱭᱟ᱾ ᱢᱤᱫ ᱫᱤᱱ ᱚᱱᱠᱟ ᱜᱮ ᱫᱷᱤᱨᱤ ᱡᱚᱠᱷᱚᱱ ᱠᱟᱹᱢᱤ ᱛᱮ ᱪᱟᱞᱟᱣ ᱟᱠᱟᱱᱟ, ᱜᱤᱫᱽᱨᱟᱹ ᱫᱚ ᱛᱤᱠᱤᱱ ᱵᱮᱲᱟ ᱫᱟᱠᱟᱭ ᱠᱚᱠᱚᱭ ᱠᱟᱱᱟ᱾ ᱟᱫᱚ ᱫᱟᱠᱟᱭ ᱠᱚᱠᱚᱭ ᱠᱟᱱ ᱠᱷᱟᱱ ᱥᱟᱞᱜᱮ ᱟᱫᱚᱭ ᱢᱮᱛᱟᱭ ᱠᱟᱱᱟ ᱨᱟᱹᱜᱤ ᱛᱮ, "ᱫᱩ, ᱚᱱᱟ ᱚᱱᱮ ᱥᱩᱠᱨᱤ ᱜᱟᱹᱰᱭᱟᱹ ᱨᱮ ᱢᱤᱫᱴᱟᱝ ᱴᱤᱧ ᱵᱟᱹᱴᱤ ᱢᱮᱱᱟᱜᱼᱟ, ᱚᱱᱟ ᱜᱤᱛᱤᱞ ᱟᱹᱜᱩ ᱡᱚᱝ ᱢᱮ, ᱚᱱᱟ ᱨᱤᱧ ᱞᱩ ᱟᱢᱟ᱾" ᱮᱱᱠᱷᱟᱱ ᱩᱱᱤ ᱜᱤᱫᱽᱨᱟᱹ ᱫᱚ ᱱᱚᱛᱮ ᱵᱚᱛᱚᱨ ᱡᱟᱞᱟ ᱫᱤᱱᱟᱹᱢ ᱦᱤᱞᱳᱜ ᱱᱟᱜ ᱚᱱᱮ ᱚᱱᱠᱟᱭ ᱫᱟᱞᱮᱭᱟ, ᱵᱚᱛᱚᱨ ᱪᱟᱵᱟ ᱦᱚᱪᱚ ᱟᱠᱟᱫᱮᱭᱟᱭ᱾ ᱟᱨ ᱱᱚᱛᱮ ᱨᱮᱸᱜᱮᱡ᱾ ᱩᱱᱤ ᱜᱤᱫᱽᱨᱟᱹ ᱫᱚ ᱥᱮᱱ ᱠᱟᱛᱮ ᱚᱱᱟ ᱥᱩᱠᱨᱤ ᱜᱟᱹᱰᱭᱟᱹ ᱠᱷᱚᱱ ᱚᱱᱟ ᱴᱤᱧ ᱵᱟᱹᱴᱤ ᱟᱹᱜᱩ ᱠᱟᱛᱮ ᱟᱫᱚᱭ ᱮᱢᱟ ᱫᱮᱭᱟ᱾ ᱥᱟᱞᱜᱮ ᱫᱚ ᱚᱱᱟ ᱴᱤᱧ ᱵᱟᱹᱴᱤ ᱜᱮ ᱵᱟᱝ ᱜᱤᱛᱤᱞ ᱯᱷᱟᱨᱪᱟ ᱠᱟᱛᱮ ᱚᱱᱟ ᱚᱸᱡᱽᱨᱟ ᱵᱟᱹᱴᱤ ᱨᱮᱜᱮ ᱫᱟᱠᱟ ᱫᱚᱭ ᱞᱩ ᱟᱫᱮᱭᱟ᱾ ᱩᱱᱤ ᱜᱤᱫᱽᱨᱟᱹ ᱦᱚᱸ ᱨᱮᱸᱜᱮᱡ ᱡᱟᱞᱟ ᱟᱫᱚ ᱚᱱᱟ ᱚᱸᱡᱽᱨᱟ ᱵᱟᱹᱴᱤ ᱨᱮᱜᱮ ᱫᱟᱠᱟ ᱡᱚᱡᱚᱢᱮ ᱪᱷᱩᱴᱟᱹᱣ ᱟᱠᱟᱱᱟ᱾ ᱴᱷᱤᱠ ᱚᱱᱟ ᱚᱠᱛᱚ ᱫᱷᱤᱨᱤ ᱫᱚ ᱠᱟᱹᱢᱤ ᱠᱷᱚᱱᱮ ᱨᱩᱣᱟᱹᱲ ᱦᱮᱡ ᱮᱱᱟ᱾ ᱦᱮᱡ ᱠᱟᱛᱮ ᱡᱚᱠᱷᱚᱱᱮ ᱧᱮᱞᱮᱭᱟ ᱜᱤᱫᱽᱨᱟᱹ ᱫᱚ ᱚᱱᱟ ᱚᱸᱡᱽᱨᱟ ᱵᱟᱹᱴᱤ ᱨᱮᱜᱮ ᱫᱟᱠᱟᱭ ᱡᱚᱡᱚᱢ ᱠᱟᱱᱟ, ᱥᱟᱺᱜᱤᱧ ᱠᱷᱚᱱ ᱡᱚᱠᱷᱚᱱᱮ ᱧᱮᱞ ᱧᱟᱢ ᱠᱮᱫᱮᱭᱟ, ᱫᱟᱹᱲ ᱦᱮᱡ ᱠᱟᱛᱮ ᱚᱱᱟ ᱫᱟᱠᱟ ᱵᱟᱹᱴᱤ ᱫᱚᱭ ᱚᱨ ᱥᱟᱦᱟ ᱠᱮᱫᱟ᱾ ᱫᱷᱤᱨᱤ ᱫᱚ ᱨᱟᱹᱜᱤ ᱛᱮ ᱫᱟᱹᱲ ᱥᱮᱱ ᱠᱟᱛᱮ ᱵᱚᱦᱚᱜ ᱩᱵ ᱨᱮ ᱥᱟᱵ ᱠᱟᱛᱮ ᱟᱹᱰᱤ ᱡᱳᱨᱮ ᱫᱟᱞ ᱛᱚᱞ ᱠᱮᱫᱮᱭᱟ᱾ ᱮᱱᱠᱷᱟᱱ ᱥᱟᱞᱜᱮ ᱦᱚᱸ ᱟᱡᱟᱜ ᱚᱱᱟ ᱠᱟᱹᱭ ᱨᱮᱱᱟᱜ ᱤᱠᱟᱹ ᱟᱫᱚ ᱠᱷᱚᱡᱽ ᱠᱟᱱᱟ, ᱢᱮᱱᱮᱫᱼᱟ, "ᱮ ᱫᱷᱤᱨᱤ, ᱮ ᱜᱚᱧ ᱠᱟᱹᱭ ᱜᱚᱫ ᱟᱠᱟᱫᱼᱟ, ᱟᱫᱚ ᱛᱤᱥ ᱨᱮᱦᱚᱸ ᱱᱚᱝᱠᱟ ᱵᱟᱹᱧ ᱵᱟᱹᱲᱤᱡᱟ, ᱤᱠᱟᱹ ᱠᱟᱹᱧ ᱢᱮ᱾" ᱱᱚᱛᱮ ᱱᱟᱜ ᱡᱚᱠᱷᱚᱱ ᱥᱟᱞᱜᱮᱭᱟᱜ ᱨᱟᱜ ᱟᱸᱡᱚᱢ ᱛᱮ ᱟᱛᱳ ᱦᱚᱲ ᱠᱚ ᱫᱟᱹᱲ ᱦᱮᱡ ᱮᱱᱟ, ᱟᱛᱳ ᱦᱚᱲ ᱧᱮᱞᱛᱮ ᱥᱟᱞᱜᱮ ᱫᱚ ᱫᱷᱤᱨᱤᱭᱟᱜ ᱡᱟᱸᱜᱟ ᱨᱮ ᱦᱟᱹᱲᱩᱵ ᱠᱟᱛᱮ ᱟᱫᱚ ᱤᱠᱟᱹᱭ ᱠᱷᱚᱡᱽ ᱠᱮᱜᱼᱟ᱾ ᱱᱚᱝᱠᱟᱛᱮ ᱠᱤᱪᱷᱩ ᱫᱤᱱ ᱯᱟᱨᱚᱢ ᱮᱱᱟ᱾ ᱠᱤᱪᱷᱩ ᱫᱤᱱ ᱯᱟᱨᱚᱢ ᱛᱟᱭᱚᱢ ᱢᱤᱫ ᱫᱤᱱ ᱱᱟᱦᱟᱜ ᱠᱷᱟᱱ ᱩᱱᱤ ᱥᱟᱞᱜᱮ ᱫᱚ ᱚᱱᱮ ᱡᱮ ᱱᱟᱦᱟᱜ ᱠᱷᱟᱱᱮ ᱫᱟᱞ ᱟᱠᱟᱫᱮ, ᱱᱚᱜᱼᱚ ᱱᱟ ᱨᱟᱹᱜᱤ ᱛᱮ ᱟᱨᱦᱚᱸ ᱨᱟᱹᱜᱤ ᱛᱟᱭ ᱫᱚ ᱥᱟᱨᱥᱟᱣ ᱟᱠᱟᱱᱟ᱾ ᱢᱤᱫ ᱫᱤᱱ ᱫᱷᱤᱨᱤ ᱚᱲᱟᱜ ᱨᱮ ᱵᱟᱭ ᱛᱟᱦᱮᱸ ᱠᱟᱱᱟ, ᱥᱟᱞᱜᱮ ᱫᱚ ᱮᱠᱞᱟ ᱚᱲᱟᱜ ᱨᱮ ᱩᱱᱤ ᱜᱤᱫᱽᱨᱟᱹ ᱫᱚ ᱚᱲᱟᱜ ᱛᱮ ᱦᱚᱦᱚ ᱥᱟᱢᱵᱟᱣ ᱠᱮᱫ᱾ ᱦᱚᱦᱚ ᱥᱟᱢᱵᱟᱣ ᱠᱟᱛᱮ ᱚᱲᱟᱜ ᱨᱮ ᱢᱤᱫᱴᱟᱝ ᱠᱟᱹᱴᱟᱹᱨᱤ ᱛᱟᱦᱮᱸ ᱠᱟᱱᱟ, ᱚᱱᱟ ᱠᱟᱹᱴᱟᱹᱨᱤ ᱛᱮᱜᱮ ᱦᱚᱴᱚᱜ ᱨᱮ ᱦᱮᱞᱮᱡ᱾ ᱦᱮᱞᱮᱡ ᱛᱚᱯᱟᱜ ᱠᱟᱛᱮ ᱩᱱᱤ ᱜᱤᱫᱽᱨᱟᱹᱣᱟᱜ ᱚᱱᱟ ᱜᱚᱡ ᱦᱚᱲᱢᱚ ᱫᱚ ᱢᱤᱫᱴᱟᱹᱝ ᱵᱚᱥᱛᱟ ᱨᱮ ᱥᱟᱢᱵᱟᱣ ᱠᱟᱛᱮ ᱢᱟᱨᱟᱝ ᱚᱲᱟᱜ ᱠᱚᱪᱟ ᱨᱮ ᱠᱚᱸᱫᱷᱟ ᱠᱟᱫᱟᱭ᱾ ᱥᱟᱞᱜᱮ ᱫᱚ ᱩᱱᱤ ᱜᱤᱫᱽᱨᱟᱹᱣᱟᱜ ᱡᱤᱞ ᱜᱮ ᱠᱟᱹᱴᱤᱡ ᱜᱮᱫ ᱠᱟᱛᱮ ᱩᱛᱩ ᱠᱮᱜᱼᱟᱭ, ᱫᱟᱠᱟ ᱠᱮᱜᱼᱟᱭ᱾ ᱫᱟᱠᱟ ᱤᱥᱤᱱ ᱠᱟᱛᱮ ᱱᱟᱦᱟᱜ ᱟᱫᱚ ᱟᱹᱭᱩᱵ ᱵᱮᱲᱟ ᱡᱚᱠᱷᱚᱱ ᱠᱟᱹᱢᱤ ᱠᱷᱚᱱᱮ ᱨᱩᱣᱟᱹᱲ ᱦᱮᱡ ᱮᱱᱟ ᱫᱷᱤᱨᱤ, ᱫᱷᱤᱨᱤ ᱨᱩᱣᱟᱹᱲ ᱦᱮᱡ ᱮᱱ ᱠᱷᱟᱱ ᱟᱫᱚ ᱥᱟᱞᱜᱮ ᱱᱟᱦᱟᱜ ᱟᱫᱚᱭ ᱢᱮᱛᱟᱭ ᱠᱟᱱᱟ ᱪᱮᱫ ᱞᱮᱠᱟ, ᱚᱱᱟ ᱜᱮᱵᱚ ᱟᱸᱡᱚᱢ ᱜᱚᱫ᱾ ᱱᱚᱦᱟᱭ ᱱᱮ ᱫᱷᱤᱨᱤ ᱜᱚ ᱞᱚᱴᱟ ᱫᱟᱜ ᱫᱚ ᱫᱮ ᱜᱚ ᱫᱷᱤᱨᱤ ᱜᱚ ᱱᱟᱹᱨᱩᱵᱚᱜ ᱢᱮ, ᱫᱟᱠᱟ ᱫᱷᱤᱨᱤ ᱜᱚᱧ ᱞᱚ ᱟᱢᱟ ᱫᱚ᱾ ᱱᱚᱦᱟᱭ ᱵᱟᱹᱵᱩ ᱫᱷᱤᱨᱤ ᱜᱚ ᱦᱟᱱᱟ ᱰᱮ ᱜᱚ ᱵᱟᱹᱵᱩ ᱫᱷᱤᱨᱤ ᱜᱚᱧ ᱯᱟᱸᱡᱟ ᱟᱹᱜᱩᱭᱮ᱾ ᱟᱫᱚᱭ ᱢᱮᱛᱟᱭ ᱠᱟᱱᱟ, "ᱮ ᱫᱷᱤᱨᱤ ᱮ ᱜᱚ, ᱱᱟᱭ ᱞᱚᱴᱟ ᱫᱟᱜ ᱟᱹᱨᱩᱵᱚᱜ ᱢᱮ, ᱫᱟᱠᱟᱧ ᱮᱢ ᱦᱚᱴᱚ ᱟᱢᱟ᱾ ᱦᱟᱱᱟ ᱰᱤᱦᱤ ᱛᱮ ᱵᱟᱹᱵᱩᱭ ᱪᱟᱞᱟᱣ ᱟᱠᱟᱱᱟ, ᱵᱟᱹᱵᱩ ᱫᱷᱤᱨᱤ ᱜᱚᱧ ᱯᱟᱸᱡᱟ ᱟᱹᱜᱩᱭᱮᱭᱟ᱾" ᱮᱱᱠᱷᱟᱱ ᱫᱷᱤᱨᱤ ᱦᱚᱸ ᱟᱹᱴᱩ ᱯᱟᱹᱴᱩ ᱟᱹᱨᱩᱵ ᱦᱮᱡ ᱠᱟᱛᱮ ᱫᱟᱠᱟ ᱡᱚᱢᱮ ᱫᱩᱲᱩᱵ ᱮᱱᱟ᱾ ᱟᱫᱚ ᱱᱟᱜ ᱠᱷᱟᱱ ᱥᱟᱞᱜᱮ ᱫᱚ ᱛᱷᱟᱹᱨᱤ ᱨᱮ ᱫᱟᱠᱟ ᱟᱨ ᱰᱩᱵᱟᱹ ᱨᱮ ᱚᱱᱟ ᱡᱤᱞ ᱩᱛᱩᱭ ᱥᱩᱨ ᱠᱟᱣᱫᱮᱭᱟ᱾ ᱫᱷᱤᱨᱤ ᱫᱚ ᱡᱚᱠᱷᱚᱱ ᱫᱟᱠᱟ ᱱᱟᱦᱟᱜ ᱮ ᱠᱚᱯᱮᱫ ᱜᱚᱫ ᱟᱠᱟᱜᱼᱟ, ᱫᱟᱠᱟ ᱠᱚᱯᱮᱫ ᱠᱟᱛᱮ ᱡᱤᱞ ᱠᱩᱴᱤᱭ ᱨᱟᱠᱟᱵᱮᱫ ᱚᱠᱛᱚ ᱴᱷᱤᱠ ᱢᱤᱫᱴᱟᱝ ᱜᱤᱫᱽᱨᱟᱹᱣᱟᱜ ᱨᱟᱜ ᱱᱟᱦᱟᱜ ᱟᱫᱚᱭ ᱟᱸᱡᱚᱢ ᱠᱮᱜᱼᱟ᱾ ᱜᱤᱫᱽᱨᱟᱹᱣᱟᱜ ᱨᱟᱜ ᱱᱟᱦᱟᱜ ᱚᱠᱟ ᱞᱮᱠᱟᱭ ᱟᱸᱡᱚᱢᱮᱜᱼᱟ, ᱪᱮᱫ ᱞᱮᱠᱟᱭ ᱟᱸᱡᱚᱢᱮᱜᱼᱟ, ᱚᱱᱟᱜᱮ ᱠᱟᱹᱡ ᱵᱚ ᱟᱸᱡᱚᱢ ᱜᱚᱫ ᱞᱮ᱾ ᱱᱚᱦᱟᱭ ᱵᱟᱵᱟ ᱛᱷᱟᱹᱨᱤ ᱫᱟᱠᱟ, ᱵᱟᱵᱟ ᱰᱩᱵᱟᱹ ᱩᱛᱩ ᱫᱚ, ᱵᱟᱵᱟ ᱱᱟᱞᱚᱢ ᱡᱚᱢᱟ, ᱵᱟᱵᱟ ᱡᱤᱣᱮᱫ ᱡᱤᱵᱚᱱ, ᱵᱟᱵᱟ ᱨᱟᱜ ᱦᱩᱭᱩᱜ ᱛᱟᱢ᱾ ᱟᱫᱚᱭ ᱢᱮᱱᱮᱜᱼᱟ, "ᱮ ᱫᱷᱤᱨᱤ ᱮ ᱜᱚ, ᱚᱠᱟ ᱥᱮᱫ ᱨᱮ ᱵᱟᱹᱵᱩ ᱨᱟᱜᱮᱫ ᱞᱮᱠᱟᱧ ᱟᱸᱡᱚᱢᱮᱫ ᱫᱚ?" ᱮᱨᱟ ᱛᱟᱭᱮ ᱢᱮᱱᱮᱜᱼᱟ, "ᱚᱠᱟ ᱨᱮ ᱵᱟᱝ, ᱩᱱᱤ ᱫᱚ ᱦᱟᱱᱟ ᱰᱤᱦᱤ ᱨᱮ ᱢᱮᱱᱟᱭᱟ᱾ ᱚᱠᱚᱭᱟᱜ ᱨᱟᱜ ᱮᱢ ᱟᱸᱡᱚᱢᱮᱜᱼᱟ?" ᱫᱷᱤᱨᱤ ᱫᱚ ᱟᱨᱦᱚᱸ ᱡᱤᱞ ᱡᱚᱠᱷᱚᱱᱮ ᱨᱟᱠᱟᱵᱮᱜᱼᱟ, ᱴᱷᱤᱠ ᱚᱱᱟ ᱚᱠᱛᱚ ᱚᱠᱟ ᱥᱮᱱ ᱠᱷᱚᱱ ᱪᱚ ᱢᱤᱫᱴᱟᱹᱝ ᱯᱩᱥᱤ ᱫᱟᱹᱲ ᱦᱮᱡ ᱮᱱᱟ᱾ ᱯᱩᱥᱤ ᱫᱟᱹᱲ ᱦᱮᱡ ᱠᱟᱛᱮ ᱚᱱᱮ ᱰᱩᱵᱟᱹ ᱩᱛᱩ ᱡᱟᱦᱟᱸ ᱠᱚ ᱥᱩᱨ ᱠᱟᱣᱫᱮᱭᱟ, ᱚᱱᱟ ᱰᱩᱵᱟᱹ ᱩᱛᱩ ᱫᱚᱭ ᱥᱟᱲᱜᱚᱢ ᱦᱤᱨᱤᱡ ᱠᱮᱜᱼᱟ᱾ ᱫᱷᱤᱨᱤ ᱫᱚ ᱨᱟᱹᱜᱤ ᱛᱮ ᱫᱟᱹᱲ ᱵᱮᱨᱮᱫ ᱜᱚᱫ ᱮᱱᱟᱭ᱾ ᱟᱠᱟ ᱟᱠᱟᱫ ᱢᱤᱫᱴᱟᱹᱝ ᱠᱟᱹᱯᱤ ᱛᱟᱦᱮᱸ ᱠᱟᱱᱟ, ᱚᱱᱟ ᱠᱟᱹᱯᱤ ᱥᱟᱵ ᱠᱟᱛᱮ ᱜᱮ ᱩᱱᱤ ᱯᱩᱥᱤ ᱫᱚᱭ ᱜᱩᱲᱫᱟᱹᱣ ᱤᱫᱤ ᱠᱮᱫᱮᱭᱟ᱾ ᱯᱩᱥᱤ ᱫᱚ ᱴᱷᱤᱠ ᱚᱱᱟ ᱡᱟᱦᱟᱸ ᱚᱲᱟᱜ ᱨᱮ ᱩᱱᱤ ᱜᱤᱫᱽᱨᱟᱹ ᱱᱟᱦᱟᱜ ᱜᱚᱡ ᱠᱟᱛᱮ ᱠᱚᱸᱫᱟ ᱟᱠᱟᱫᱮᱭᱟ, ᱚᱸᱰᱮ ᱜᱮ ᱫᱟᱹᱲ ᱵᱚᱞᱚᱭᱮᱱᱟ᱾ ᱥᱮᱱ ᱠᱟᱛᱮ ᱫᱷᱤᱨᱤ ᱫᱚᱭ ᱧᱮᱞᱟ, ᱚᱱᱟ ᱵᱚᱥᱛᱟ ᱠᱷᱚᱱ ᱢᱟᱭᱟᱢ ᱞᱤᱸᱜᱤ ᱩᱰᱩᱠ᱾ ᱢᱮᱱᱮᱜᱼᱟᱭ, "ᱪᱮᱫ ᱢᱟᱭᱟᱢ ᱫᱚ ᱞᱤᱸᱜᱤᱜ ᱠᱟᱱᱟ ᱵᱚᱥᱛᱟ ᱠᱷᱚᱱ?" ᱵᱚᱥᱛᱟ ᱨᱟᱲᱟ ᱠᱟᱛᱮ ᱡᱚᱠᱷᱚᱱᱮ ᱧᱮᱞᱟ, ᱧᱮᱞᱮᱭᱟᱭ ᱜᱤᱫᱽᱨᱟᱹ ᱛᱟᱭ᱾ ᱫᱷᱤᱨᱤ ᱫᱚ ᱱᱟᱦᱟᱜ ᱜᱤᱫᱽᱨᱟᱹ ᱛᱟᱭᱟᱜ ᱜᱚᱡ ᱦᱚᱲᱢᱚ ᱧᱮᱞ ᱠᱟᱛᱮ ᱮᱠᱫᱚᱢ ᱵᱚᱦᱚᱜ ᱛᱟᱭ ᱟᱹᱪᱩᱨ᱾ ᱚᱱᱮ ᱠᱟᱹᱯᱤ ᱥᱟᱵ ᱞᱮᱫ, ᱚᱱᱟ ᱠᱟᱹᱯᱤ ᱥᱟᱵ ᱠᱟᱛᱮ ᱜᱮ ᱫᱟᱹᱲ ᱩᱰᱩᱠ ᱮᱱᱟᱭ᱾ ᱧᱮᱞᱮᱭᱟᱭ ᱱᱟᱦᱟᱜ ᱠᱷᱟᱱ ᱥᱟᱞᱜᱮ ᱫᱚ ᱚᱲᱟᱜ ᱠᱷᱚᱱ ᱩᱰᱩᱠ ᱠᱟᱛᱮ ᱧᱤᱨ ᱠᱟᱱᱟᱭ᱾ ᱞᱟᱜᱟ ᱟᱠᱟᱫᱮᱭᱟᱭ ᱛᱟᱭᱚᱢ ᱛᱟᱭᱚᱢ ᱛᱮ᱾ ᱞᱟᱜᱟ ᱥᱮᱴᱮᱨ ᱠᱟᱛᱮ ᱥᱟᱞᱜᱮ ᱦᱚᱸ ᱚᱱᱟ ᱠᱟᱹᱯᱤ ᱛᱮᱜᱮ ᱱᱟᱦᱟᱜ ᱟᱫᱚᱭ ᱦᱮᱞᱮᱡᱟ᱾ ᱦᱮᱞᱮᱡ ᱦᱚᱴᱚ ᱠᱟᱛᱮ ᱚᱲᱟᱜ ᱛᱮ ᱟᱨᱦᱚᱸᱭ ᱨᱩᱣᱟᱹᱲ ᱮᱱᱟ᱾ ᱨᱩᱣᱟᱹᱲ ᱠᱟᱛᱮ ᱩᱱᱤ ᱜᱤᱫᱽᱨᱟᱹᱣᱟᱜ ᱜᱚᱡ ᱦᱚᱲᱢᱚ ᱦᱚᱵᱚᱨ ᱠᱟᱛᱮ ᱱᱟᱦᱟᱜ ᱟᱫᱚ ᱚᱠᱟ ᱞᱮᱠᱟ ᱱᱟᱦᱟᱜ ᱟᱫᱚᱭ ᱨᱟᱜ ᱮᱫᱟ, ᱚᱱᱟᱜᱮ ᱠᱟᱹᱴᱤᱡ ᱵᱚ ᱟᱸᱡᱚᱢ ᱞᱮᱜᱮ᱾ ᱱᱚᱦᱟᱭ ᱵᱮᱴᱟ, ᱥᱚᱱᱟ ᱵᱮᱴᱟ, ᱵᱮᱴᱟ, ᱥᱚᱱᱟ ᱢᱤᱨᱩ ᱛᱤᱧ᱾ ᱱᱚᱦᱟᱭ ᱵᱮᱴᱟ, ᱱᱟᱞᱚ ᱵᱟᱹᱜᱤᱭᱟᱹᱧ, ᱵᱮᱴᱟ, ᱱᱤᱧᱦᱚᱧ ᱪᱟᱞᱟᱜ ᱫᱚ᱾ ᱛᱤᱨᱮ ᱮᱱᱮ ᱜᱚ, ᱛᱤᱨᱮ ᱜᱚ, ᱛᱤᱨᱮ ᱱᱟᱢᱟ ᱠᱟᱛᱟᱢᱟ, ᱛᱤᱨᱮ ᱵᱟᱝᱤᱧ ᱫᱚᱦᱚ ᱞᱮ᱾ ᱱᱚᱜᱼᱚᱭ ᱛᱤᱨᱮ ᱱᱤᱧᱦᱚᱧ ᱪᱟᱞᱟᱜ ᱫᱚ, ᱱᱚᱜᱼᱚᱭ ᱛᱤᱨᱮ ᱦᱟᱯᱮ ᱛᱟᱺᱜᱤᱧ ᱵᱤᱱ᱾ ᱟᱫᱚ ᱱᱟᱜ ᱠᱷᱟᱱ ᱩᱱᱤ ᱜᱤᱫᱽᱨᱟᱹᱣᱟᱜ ᱜᱚᱡ ᱦᱚᱲᱢᱚ ᱦᱚᱵᱚᱨ ᱠᱟᱛᱮ ᱟᱫᱚ ᱟᱹᱰᱤ ᱡᱳᱨᱮ ᱨᱟᱜ ᱦᱚᱢᱚᱨ ᱠᱮᱜᱼᱟ, ᱢᱮᱱᱮ, "ᱮ ᱛᱤᱨᱤ ᱮ ᱜᱚ, ᱟᱞᱚᱵᱤᱱ ᱵᱟᱹᱜᱤᱭᱟᱹᱧᱟ, ᱤᱧ ᱦᱚᱧ ᱪᱟᱞᱟᱜᱼᱟ, ᱟᱢᱟᱜ ᱠᱟᱛᱷᱟ ᱛᱤᱨᱤ ᱜᱚ ᱵᱟᱹᱧ ᱫᱚᱦᱚ ᱫᱟᱲᱮᱭᱟᱫᱟ᱾ ᱮ ᱵᱮᱴᱟ, ᱟᱞᱚᱢ ᱵᱟᱹᱜᱤᱭᱟᱹᱧᱟ, ᱟᱢ ᱥᱟᱶ ᱛᱮᱜᱮ ᱤᱧ ᱦᱚᱧ ᱪᱟᱞᱟᱜᱼᱟ᱾" ᱟᱫᱚ ᱚᱱᱮ ᱱᱟᱜ ᱠᱷᱟᱱ ᱡᱟᱦᱟᱸ ᱠᱟᱹᱯᱤ ᱱᱟᱦᱟᱜ ᱮ ᱥᱟᱵ ᱟᱠᱟᱜᱼᱟ, ᱚᱱᱟ ᱠᱟᱹᱯᱤ ᱛᱮᱜᱮ ᱟᱫᱚ ᱟᱡᱟᱜ ᱵᱟᱹᱛᱤ ᱫᱚᱭ ᱦᱮᱸᱥᱮ ᱤᱬᱤᱡ᱾ ᱥᱩᱛᱟᱹᱱ ᱴᱟᱺᱰᱤ ᱵᱟᱵᱚᱫ ᱛᱮ ᱛᱷᱩᱛᱤ ᱯᱮ ᱟᱸᱡᱚᱢ ᱠᱮᱫᱟ᱾ ᱛᱷᱩᱛᱤ ᱠᱮᱫᱟᱭ ᱢᱟᱫᱷᱚᱵ ᱪᱚᱸᱫᱽᱨᱚ ᱦᱟᱸᱥᱫᱟ᱾ ᱜᱟᱯᱟᱱᱟᱜ ᱥᱟᱱᱛᱟᱲᱤ ᱟᱠᱷᱲᱟ ᱨᱮᱫᱚ ᱯᱮ ᱟᱸᱡᱚᱢᱟ ᱢᱟᱞᱚᱛᱤ ᱴᱩᱰᱩ ᱟᱨ ᱥᱟᱶᱛᱮᱱ ᱠᱚᱣᱟᱜ ᱥᱮᱨᱮᱧ, ᱫᱩᱨᱜᱟ ᱯᱨᱚᱥᱟᱫᱽ ᱢᱩᱨᱢᱩᱣᱟᱜ ᱥᱮᱨᱮᱧ, ᱵᱤᱥᱥᱚᱱᱟᱛᱷ ᱴᱩᱰᱩ ᱟᱨ ᱥᱟᱶᱛᱮᱱ ᱠᱚᱣᱟᱜ ᱥᱮᱨᱮᱧ, ᱟᱨ ᱯᱮ ᱟᱸᱡᱚᱢᱟ ᱡᱩᱣᱟᱹᱱ ᱠᱚᱣᱟᱜ ᱟᱠᱷᱲᱟ᱾ ᱱᱚᱣᱟ ᱦᱤᱸᱥ ᱨᱮ ᱢᱚᱰᱟᱨᱱ ᱴᱮᱠᱱᱳᱞᱚᱡᱤ ᱟᱨ ᱟᱵᱚᱣᱟᱜ ᱡᱤᱭᱚᱱ ᱦᱚᱨᱟ, ᱱᱚᱣᱟ ᱥᱟᱛᱟᱢ ᱵᱟᱵᱚᱫ ᱛᱮ ᱛᱷᱩᱛᱤ ᱛᱷᱩᱛᱤᱭᱟᱭ ᱠᱟᱞᱤᱨᱟᱢ ᱢᱩᱨᱢᱩ᱾ ᱟᱸᱡᱚᱢ ᱠᱮᱫ ᱛᱟᱵᱚᱱᱟᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾